ᱡᱚᱵᱚᱨᱡᱚᱥᱛᱤ ᱤᱬᱤᱡᱮᱜᱼᱟᱭ, ᱡᱚᱵᱚᱨᱡᱚᱥᱛᱤ ᱤᱬᱤᱡᱮᱜᱼᱟᱭ ᱢᱤᱱᱥ ᱩᱱᱤ ᱫᱚᱭ ᱠᱨᱟᱭᱤᱢᱮᱜᱼᱟ, ᱠᱨᱤᱢᱤᱱᱟᱞᱥ ᱠᱟᱱᱟᱭ, ᱦᱮᱸ ᱥᱮ? ᱚᱱᱟ ᱫᱚ ᱵᱟᱹᱲᱤᱡᱮᱜᱼᱟ᱾ ᱟᱫᱚ ᱚᱱᱟ ᱠᱷᱟᱹᱛᱤᱨ ᱛᱮ ᱡᱟᱭ ᱛᱟᱭ ᱫᱚ ᱵᱟᱝ ᱚᱞᱚᱜᱼᱟ, ᱢᱟᱱᱮ ᱟᱢᱮᱢ ᱪᱟᱞᱟᱣ ᱠᱟᱛᱮᱢ ᱚᱞ ᱜᱤᱰᱤ ᱜᱚᱫ ᱠᱟᱜᱼᱟ, ᱚᱱᱠᱟ ᱫᱚ ᱵᱟᱭ ᱜᱟᱱᱚᱜᱼᱟ᱾ ᱚᱱᱟ ᱥᱚᱨᱠᱟᱨᱤ ᱵᱷᱟᱵᱽ ᱛᱮᱜᱮ ᱚᱞᱚᱜᱼᱟ᱾ ᱟᱫᱚ ᱱᱚᱜᱼᱚᱭ ᱥᱚᱨᱠᱟᱨᱤ ᱵᱷᱟᱵᱽ ᱛᱮ ᱚᱞ ᱟᱠᱟᱱᱟ, ᱢᱮᱱᱠᱷᱟᱱ ᱚᱱᱟ ᱚᱞ ᱟᱨᱚ ᱢᱩᱪᱷᱟᱹᱣ ᱮᱱᱟ᱾ ᱟᱫᱚ ᱱᱚᱜᱼᱚᱭ ᱡᱚᱠᱷᱚᱱ ᱜᱮ ᱢᱩᱪᱷᱟᱹᱜ ᱠᱟᱱᱟ, ᱚᱱᱟ ᱫᱚ ᱠᱨᱟᱭᱤᱢ ᱠᱟᱱᱟ ᱢᱤᱫᱴᱟᱝ, ᱱᱚᱣᱟ ᱥᱚᱝᱵᱤᱫᱷᱟᱱᱤᱠ ᱞᱮᱠᱟ ᱛᱮᱫᱚ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱤᱛᱚᱜᱟᱜ ᱫᱤᱱ ᱨᱮ ᱡᱟᱦᱟᱸ ᱞᱮᱠᱟ ᱫᱚᱵᱚᱱ ᱧᱮᱞ ᱮᱫᱟ ᱥᱳᱥᱟᱞ ᱢᱤᱰᱤᱭᱟ ᱨᱮ, ᱪᱤᱠᱤ ᱤᱫᱤ ᱠᱟᱛᱮ ᱢᱤᱫᱴᱟᱝ ᱵᱤᱨᱳᱫᱷ ᱠᱚ ᱥᱟᱢᱟᱝ ᱮᱫᱟ᱾ ᱡᱟᱦᱟᱸ ᱞᱮᱠᱟ ᱫᱚᱵᱚᱱ ᱧᱮᱞ ᱮᱫᱟ ᱡᱷᱟᱲᱠᱷᱚᱸᱰ ᱨᱮᱱᱟᱜ ᱫᱩᱢᱠᱟᱹ ᱨᱮ ᱡᱟᱦᱟᱸ ᱫᱚ ᱚᱞᱪᱤᱠᱤ ᱛᱮ ᱨᱮᱞ ᱥᱴᱮᱥᱚᱱ ᱨᱮ ᱚᱞ ᱞᱮᱱ ᱛᱟᱦᱮᱸᱱᱟ, ᱢᱮᱱᱠᱷᱟᱱ ᱧᱤᱫᱟᱹ ᱧᱤᱫᱟᱹ ᱪᱟᱞᱟᱣ ᱠᱟᱛᱮ ᱚᱸᱰᱮ ᱡᱟᱦᱟᱸ ᱚᱞᱪᱤᱠᱤ ᱵᱤᱨᱳᱫᱷᱤ ᱠᱚ ᱚᱱᱟ ᱚᱞ ᱠᱚ ᱢᱩᱪᱷᱟᱹᱣ ᱦᱚᱴᱚ ᱠᱟᱜᱼᱟ᱾ ᱢᱮᱱᱠᱷᱟᱱ ᱱᱚᱣᱟ ᱠᱚ ᱤᱫᱤ ᱠᱟᱛᱮ ᱛᱮᱦᱮᱧ ᱵᱚᱱ ᱠᱟᱛᱷᱟᱜᱼᱟ ᱟᱵᱚ ᱥᱟᱶᱛᱮ ᱨᱮᱱᱰᱚᱢᱞᱤ ᱡᱟᱦᱟᱸ ᱛᱤᱱᱟᱹᱜ ᱜᱮ ᱜᱚᱝᱠᱮ ᱠᱚ ᱫᱟᱲᱮᱭᱟᱜ ᱠᱟᱱᱟ, ᱡᱚᱯᱲᱟᱜ ᱠᱟᱱᱟ ᱠᱚ, ᱩᱱᱠᱩ ᱥᱟᱞᱟᱜ, ᱩᱱᱠᱩ ᱛᱩᱞᱩᱡ ᱟᱵᱚ ᱫᱤᱥ ᱦᱩᱫᱤᱥ ᱵᱚᱱ ᱠᱚᱭ ᱫᱟ ᱥᱮ ᱟᱠᱚᱣᱟᱜ ᱡᱟᱦᱟᱸ ᱚᱯᱤᱱᱤᱭᱚᱱ ᱠᱟᱱᱟ ᱚᱱᱟ ᱵᱟᱲᱟᱭ ᱨᱮᱱᱟᱜ ᱵᱚᱱ ᱪᱮᱥᱴᱟᱭᱮᱫᱟ᱾ ᱱᱤᱛ ᱟᱵᱚ ᱥᱟᱶᱛᱮ ᱯᱤ ᱦᱮᱢᱵᱨᱚᱢ ᱜᱚᱝᱠᱮ ᱡᱚᱯᱲᱟᱣ ᱨᱮ ᱢᱮᱱᱟᱜ ᱠᱟᱫᱮᱭᱟ, ᱚᱱᱟ ᱥᱟᱶᱛᱮ ᱨᱟᱭᱱᱟᱛᱷ ᱦᱟᱸᱥᱫᱟ ᱜᱚᱝᱠᱮ, ᱡᱟᱦᱟᱸ ᱫᱚ ᱴᱤᱵᱷᱤ ᱫᱤᱥᱚᱢ ᱨᱤᱱᱤᱡ ᱚᱱᱟᱨ, ᱡᱚᱯᱲᱟᱣ ᱨᱮ ᱢᱮᱱᱟᱜ ᱠᱟᱫᱮᱭᱟ᱾ ᱮᱛᱚᱦᱚᱵ ᱨᱤᱧ ᱥᱮᱱᱚᱜᱼᱟ ᱜᱚᱝᱠᱮ ᱴᱷᱮᱱ᱾ ᱜᱚᱝᱠᱮ, ᱱᱤᱛ ᱡᱟᱦᱟᱸ ᱞᱮᱠᱟ ᱦᱟᱸᱜ ᱧᱮᱞᱚᱜ ᱠᱟᱱᱟ, ᱚᱞᱪᱤᱠᱤ ᱨᱮᱱᱟᱜ ᱢᱤᱫᱴᱟᱝ ᱵᱤᱨᱳᱫᱷ ᱠᱚ ᱥᱟᱢᱟᱝ ᱮᱫᱟ, ᱡᱟᱦᱟᱸ ᱫᱚ ᱡᱷᱟᱲᱠᱷᱚᱸᱰ ᱨᱮᱱᱟᱜ ᱫᱩᱢᱠᱟ ᱠᱷᱚᱱᱟᱜ, ᱪᱮᱫ ᱮᱢ ᱞᱟᱹᱭᱟ? ᱫᱮᱠᱷᱚ, ᱤᱧ ᱱᱚᱣᱟᱧ ᱢᱮᱱᱟ, ᱱᱚᱣᱟ ᱡᱟᱦᱟᱱᱟᱜ ᱵᱤᱨᱳᱫᱷ ᱡᱟᱦᱟᱸ ᱡᱤᱱᱤᱥ, ᱱᱚᱣᱟ ᱫᱚ ᱵᱤᱞᱠᱩᱞ, ᱮᱠᱟᱞ ᱜᱮ ᱵᱤᱞᱠᱩᱞ ᱵᱮᱥ ᱡᱤᱱᱤᱥ ᱵᱟᱝ ᱠᱟᱱᱟ᱾ ᱫᱮᱠᱷᱚ, ᱟᱵᱚ ᱱᱚᱣᱟ ᱞᱤᱧ ᱢᱮᱱᱟ, ᱟᱵᱚᱣᱟᱜ ᱡᱟᱦᱟᱱᱟᱜ ᱥᱟᱱᱛᱟᱲ ᱟᱲᱟᱝ, ᱠᱮᱵᱚᱞ ᱤᱧ ᱫᱩᱧ ᱢᱮᱱᱟ, ᱚᱞᱪᱤᱠᱤ ᱵᱮᱜᱚᱨ ᱮᱴᱟᱜᱟᱜ ᱛᱮᱫᱚ ᱵᱟᱝ ᱛᱟᱨᱠᱚ ᱨᱟᱠᱟᱵᱟ᱾ ᱪᱮᱫ ᱞᱮᱠᱟᱨᱮ ᱟᱵᱚᱣᱟᱜ ᱡᱟᱦᱟᱸ ᱛᱤᱱᱟᱹᱜ ᱜᱟᱹᱦᱤᱨ ᱟᱲᱟᱝ ᱠᱚ, ᱡᱟᱦᱟᱱᱟᱜ ᱜᱟᱹᱦᱞᱟᱹ ᱟᱲᱟᱝ, ᱡᱟᱦᱟᱱᱟᱜ ᱜᱟᱹᱦᱞᱟᱹ ᱴᱩᱰᱟᱹᱜ ᱛᱮ ᱩᱛᱟᱹᱨ ᱤᱭᱟᱹᱜᱼᱟ, ᱟᱨ ᱚᱱᱠᱟᱜᱮ ᱡᱟᱦᱟᱸ ᱛᱤᱱᱟᱹᱜ ᱢᱟᱱᱮ ᱪᱮᱛᱟᱱ ᱨᱮᱱᱟᱜ ᱟᱲᱟᱝ, ᱦᱮᱸ ᱪᱮ, ᱡᱟᱦᱟᱸ ᱪᱮ ᱚᱱᱟ ᱠᱚ ᱟᱵᱚᱣᱟᱜ ᱢᱩ ᱟᱲᱟᱝ ᱦᱚᱸ ᱟᱨ ᱜᱟᱹᱦᱞᱟᱹ ᱟᱲᱟᱝ ᱟᱨ ᱡᱟᱦᱟᱱᱟᱜ ᱛᱟᱹᱯᱩᱜ ᱠᱮᱴᱮᱡ ᱟᱲᱟᱝ ᱡᱟᱦᱟᱱᱟᱜ, ᱚᱱᱟ ᱠᱚ ᱠᱮᱵᱚᱞ ᱚᱞᱪᱤᱠᱤ ᱛᱮ ᱩᱛᱟᱹᱨ ᱜᱮ ᱨᱟᱠᱟᱵᱼᱟ, ᱮᱴᱟᱜᱟᱜ ᱛᱮᱫᱚ ᱵᱟᱝ ᱨᱟᱠᱟᱵᱼᱟ᱾ ᱪᱤᱠᱟᱹᱛᱮ ᱟᱹᱞᱤᱧ ᱡᱟᱦᱟᱸ ᱛᱤᱱᱟᱹᱜ ᱦᱟᱸᱜ ᱱᱤᱛᱚᱝ ᱫᱷᱟᱹᱨᱤᱡ ᱛᱮ ᱨᱚᱱᱚᱲ ᱞᱤᱧ ᱯᱟᱲᱦᱟᱣ ᱟᱠᱟᱫᱼᱟ, ᱟᱨ ᱱᱚᱣᱟ ᱨᱮ ᱡᱟᱦᱟᱱᱟᱜ ᱠᱚᱢᱤ, ᱡᱟᱦᱟᱸ ᱠᱤᱪᱷᱤ ᱠᱤᱪᱷᱤ ᱡᱟᱦᱟᱱᱟᱜ ᱤᱭᱩᱴᱤᱭᱩᱵ ᱠᱚᱨᱮ, ᱡᱟᱦᱟᱱᱟᱜ ᱥᱳᱥᱟᱞ ᱢᱤᱰᱤᱭᱟ ᱠᱚᱨᱮ ᱡᱟᱦᱟᱸ ᱥᱮᱭᱟᱨᱚᱜ ᱠᱟᱱᱟ, ᱡᱟᱦᱟᱸ ᱠᱤᱪᱷᱩ ᱜᱟᱱ ᱵᱚᱭᱦᱟ ᱠᱚᱠᱚ ᱢᱮᱱᱮᱜᱼᱟ, ᱢᱤᱥᱨᱟ ᱠᱚᱠᱚ ᱢᱮᱱᱮᱜᱼᱟ ᱡᱮ ᱵᱟᱝᱟ ᱱᱚᱣᱟ ᱨᱮ ᱠᱚᱢᱤ ᱢᱮᱱᱟᱜᱼᱟ᱾ ᱟᱫᱚ ᱠᱚᱢᱤ ᱨᱮᱫᱚ ᱤᱧ ᱫᱚ ᱱᱚᱣᱟᱧ ᱢᱮᱱᱟ, ᱦᱩᱭ ᱫᱟᱲᱮᱭᱟᱜᱼᱟ ᱟᱵᱚ ᱡᱟᱦᱟᱱᱟᱜ ᱥᱮᱪᱮᱫ ᱨᱮᱜᱮ ᱠᱚᱢᱤ ᱢᱮᱱᱟᱜᱼᱟ, ᱚᱱᱟ ᱪᱮᱛᱟᱱ ᱨᱮ ᱟᱵᱚ ᱡᱟᱦᱟᱱᱟᱜ ᱛᱤᱱᱟᱹᱜ ᱵᱟᱵᱚᱱ ᱵᱟᱰᱟᱭ ᱧᱟᱢ ᱟᱠᱟᱫ ᱨᱚᱱᱚᱲ ᱨᱮ, ᱨᱚᱱᱚᱲ ᱨᱮᱱᱟᱜ ᱡᱮᱦᱮᱛᱩ ᱯᱩᱨᱟᱹ ᱯᱩᱥᱴᱟᱹᱣ ᱵᱟᱹᱪᱩᱜ ᱟᱱᱟ, ᱚᱱᱟ ᱠᱷᱟᱹᱛᱤᱨ ᱛᱮ ᱚᱱᱟ ᱫᱚ ᱠᱚᱢᱤ ᱵᱚᱱ ᱧᱮᱞ ᱧᱟᱢᱮᱫᱼᱟ᱾ ᱚᱫᱟᱨᱣᱟᱭᱤᱡ ᱱᱚᱣᱟ ᱨᱮᱫᱚ ᱠᱳᱭ ᱠᱚᱢᱤ ᱫᱚ ᱵᱟᱹᱪᱩᱜ ᱟᱱᱟ᱾ ᱟᱹᱞᱤᱧ ᱫᱚ ᱱᱤᱱᱟᱹᱜ ᱜᱮᱞᱤᱧ ᱢᱮᱱᱟ᱾ ᱟᱨ ᱡᱟᱦᱟᱱᱟᱜ ᱰᱩᱢᱠᱟᱹ ᱨᱮ ᱡᱟᱦᱟᱸ ᱤᱭᱟᱹ ᱟᱠᱟᱱᱟ, ᱦᱩᱭ ᱟᱠᱟᱱᱟ, ᱥᱴᱮᱥᱚᱱ ᱨᱮ ᱡᱟᱦᱟᱱᱟᱜ ᱚᱱᱟ ᱚᱞ ᱪᱤᱠᱤ ᱵᱟᱹᱲᱤᱡ ᱠᱟᱛᱮ, ᱤᱬᱤᱡ ᱠᱟᱛᱮ, ᱚᱱᱟ ᱪᱮᱛᱟᱱ ᱨᱮ ᱦᱤᱱᱫᱤ ᱛᱮ, ᱫᱮᱵᱽᱱᱟᱜᱚᱨᱤ ᱛᱮ ᱚᱞ, ᱱᱚᱣᱟ ᱢᱟ ᱟᱹᱰᱤ ᱛᱮᱫ ᱜᱮ ᱵᱮᱵᱟᱹᱲᱤᱡ ᱡᱤᱱᱤᱥ ᱠᱟᱱᱟ᱾ ᱱᱚᱝᱠᱟᱱᱟᱜ ᱡᱤᱱᱤᱥ ᱫᱚ ᱵᱟᱹᱲᱤᱡ ᱠᱷᱟᱨᱟᱯ ᱡᱤᱱᱤᱥ ᱠᱟᱱᱟ᱾ ᱱᱚᱝᱠᱟᱱᱟᱜ ᱡᱤᱱᱤᱥ ᱡᱮᱢᱚᱱ ᱟᱨ ᱨᱤᱯᱤᱴᱮᱰᱞᱤ ᱵᱟᱝ ᱦᱩᱭᱩᱜ ᱫᱚᱨᱠᱟᱨ, ᱤᱱ ᱯᱷᱤᱭᱩᱪᱟᱨ ᱨᱮ ᱵᱟᱝ ᱦᱩᱭᱩᱜ ᱫᱚᱨᱠᱟᱨ᱾ ᱪᱤᱠᱟᱹᱛᱮ ᱱᱚᱣᱟ ᱫᱣᱟᱨᱟ ᱪᱮᱫ ᱪᱤᱠᱟᱹᱜ ᱠᱟᱱᱟ, ᱟᱵᱚ ᱵᱷᱤᱛᱨᱤ ᱨᱮᱜᱮ ᱟᱵᱚᱣᱟᱜ ᱪᱮᱫ ᱵᱟᱹᱲᱤᱡ ᱵᱟᱹᱲᱤᱡ ᱵᱚᱱ ᱩᱯᱩᱦᱤᱭᱟᱹᱜ ᱠᱟᱱᱟ᱾ ᱟᱵᱚ ᱵᱷᱤᱛᱨᱤ ᱜᱮ ᱱᱚᱣᱟ ᱫᱚ ᱵᱟᱝ ᱯᱚᱴᱟᱣ ᱨᱮᱱᱟᱜ ᱢᱤᱫᱴᱤᱡ ᱱᱚᱣᱟ ᱫᱚ ᱠᱟᱹᱢᱤ ᱵᱚᱱ ᱥᱚᱫᱚᱨᱮᱜᱼᱟ᱾ ᱟᱫᱚ ᱚᱱᱟᱛᱮ ᱵᱤᱞᱠᱩᱞ ᱱᱚᱝᱠᱟᱱᱟᱜ ᱡᱤᱱᱤᱥ ᱫᱚ ᱨᱤᱯᱤᱴ ᱵᱟᱝ ᱫᱚᱨᱠᱟᱨ ᱠᱟᱱᱟ᱾ ᱟᱫᱚ ᱟᱹᱞᱤᱧ ᱫᱚ ᱱᱤᱱᱟᱹᱜ ᱜᱮᱞᱤᱧ ᱢᱮᱱᱟ ᱱᱚᱣᱟ ᱤᱫᱤ ᱠᱟᱛᱮ᱾ ᱮᱠᱮᱵᱟᱨᱮ, ᱜᱚᱝᱠᱮ, ᱟᱫᱚ ᱱᱟᱥᱮᱱᱟᱜ ᱩᱯᱨᱩᱢᱮᱢ ᱮᱢ ᱞᱮᱠᱷᱟᱱ ᱱᱟᱯᱟᱭ ᱠᱚᱜᱼᱟ, ᱟᱢᱟᱜ ᱩᱯᱨᱩᱢᱮᱢ ᱢᱮᱱ ᱞᱮᱠᱷᱟᱱ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱟᱱᱥᱤᱝ ᱦᱮᱢᱵᱨᱚᱢ᱾ ᱤᱧ ᱫᱚ ᱨᱟᱩᱨᱠᱮᱞᱟ ᱨᱤᱧ ᱛᱟᱦᱮᱱᱟ, ᱳᱰᱤᱥᱟ ᱨᱟᱩᱨᱠᱮᱞᱟ᱾ ᱦᱮᱸ ᱪᱮ? ᱟᱨ ᱚᱱᱠᱟ ᱫᱚ ᱪᱤᱠᱤ ᱤᱫᱤ ᱠᱟᱛᱮ ᱫᱚ ᱤᱧ ᱞᱚᱭᱟᱨᱤᱧ ᱯᱟᱥ ᱟᱠᱟᱫᱼᱟ, ᱦᱟᱭᱟᱨᱤᱧ ᱯᱟᱥ ᱟᱠᱟᱫᱼᱟ, ᱟᱨ ᱚᱱᱟ ᱥᱟᱞᱟᱜ ᱛᱮ ᱟᱭᱥᱮᱠ ᱠᱷᱚᱱ ᱦᱚᱸ ᱢᱮᱴᱨᱤᱠ ᱫᱷᱟᱹᱨᱤᱡ ᱤᱧ ᱯᱟᱥ ᱟᱠᱟᱫᱼᱟ᱾ ᱟᱨ ᱨᱚᱱᱚᱲ ᱥᱮᱫᱟᱭ ᱦᱮᱸ, ᱚᱱᱟ ᱥᱟᱶᱛᱮ ᱨᱟᱭᱱᱟᱛᱷ ᱦᱟᱸᱥᱫᱟ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱨᱟᱭᱱᱟᱛᱷ ᱦᱟᱸᱥᱫᱟ ᱜᱚᱝᱠᱮ, ᱱᱚᱜᱼᱚᱭ ᱡᱟᱦᱟᱸ ᱞᱮᱠᱟ ᱟᱵᱚ ᱵᱚᱱ ᱧᱮᱞᱮᱫ ᱛᱟᱦᱮᱸᱱ, ᱡᱷᱟᱲᱠᱷᱚᱸᱰ ᱨᱮᱱᱟᱜ ᱫᱩᱢᱠᱟᱹ ᱨᱮᱞ ᱥᱴᱮᱥᱚᱱ ᱨᱮ ᱚᱞᱪᱤᱠᱤ ᱤᱬᱤᱡ ᱠᱟᱛᱮ ᱟᱠᱚ ᱟᱨᱦᱚᱸ ᱦᱤᱱᱫᱤ ᱛᱮᱠᱚ ᱚᱞ ᱠᱮᱫᱟ ᱠᱚ᱾ ᱮᱱᱠᱷᱟᱱ ᱦᱚᱸᱜᱼᱚᱭ ᱱᱚᱣᱟ ᱤᱫᱤ ᱠᱟᱛᱮ ᱪᱮᱫ ᱮᱢ ᱞᱟᱹᱭᱟ? ᱥᱟᱱᱟᱢ ᱠᱚᱜᱮ ᱡᱚᱦᱟᱨ᱾ ᱱᱚᱣᱟ ᱡᱟᱦᱟᱸ ᱵᱷᱤᱰᱤᱭᱳ ᱠᱚᱱᱯᱷᱟᱨᱮᱱᱥ ᱨᱮ ᱥᱮ ᱱᱚᱣᱟ ᱳᱭᱮᱵᱤᱱᱟᱨ ᱵᱚᱱ ᱡᱚᱲᱟᱣ ᱠᱟᱱᱟ ᱤᱧ ᱯᱟᱦᱴᱟ ᱥᱮᱱ ᱠᱷᱚᱱ, ᱛᱚ ᱛᱮᱦᱮᱧ ᱡᱟᱦᱟᱸ ᱫᱩᱢᱠᱟᱹ ᱨᱮ ᱚᱞᱪᱤᱠᱤ ᱤᱫᱤ ᱠᱟᱛᱮ ᱵᱤᱨᱳᱫᱷ ᱧᱮᱞᱚᱜ ᱠᱟᱱᱟ, ᱱᱚᱣᱟ ᱤᱫᱤ ᱠᱟᱛᱮ ᱦᱚᱸ ᱤᱧ ᱵᱷᱤᱰᱤᱭᱳ ᱢᱤᱫᱴᱟᱝ ᱤᱧ ᱵᱮᱱᱟᱣ ᱞᱮᱫ ᱛᱟᱵᱚᱱᱟ᱾ ᱚᱱᱟ ᱨᱮᱱᱟᱜ ᱫᱚ ᱠᱟᱨᱚᱱ ᱦᱚᱸᱧ ᱞᱟᱹᱭ ᱞᱮᱫᱟ ᱡᱮ ᱱᱚᱣᱟ ᱨᱮᱱᱟᱜ ᱠᱟᱨᱚᱱ ᱪᱮᱫ ᱠᱟᱱᱟ, ᱪᱮᱫ ᱠᱷᱟᱹᱛᱤᱨ ᱛᱮ ᱱᱚᱣᱟ ᱵᱤᱨᱳᱫᱷᱚᱜ ᱠᱟᱱᱟ, ᱚᱱᱟ ᱫᱚᱧ ᱞᱟᱹᱭ ᱞᱮᱫ ᱛᱟᱵᱚᱱᱟ᱾ ᱟᱨ ᱱᱤᱛᱚᱜ ᱡᱟᱦᱟᱸ ᱱᱩᱭ ᱮᱥᱮᱱ ᱵᱷᱟᱹᱭ SNB ᱵᱷᱟᱹᱭ ᱠᱩᱞᱤ ᱠᱟᱫᱤᱧᱟ ᱡᱮ ᱚᱸᱰᱮᱱᱟᱜ ᱤᱫᱤ ᱠᱟᱛᱮ ᱠᱟᱹᱴᱤᱡ ᱞᱟᱹᱭ᱾ ᱟᱫᱚ ᱤᱧᱟᱹᱜ ᱩᱭᱦᱟᱹᱨ ᱛᱮ ᱡᱟᱦᱟᱸᱧ ᱞᱟᱹᱭᱟ ᱡᱮ ᱚᱱᱟ ᱡᱟᱦᱟᱸ ᱚᱞ ᱮᱱᱟ, ᱟᱨᱚ ᱢᱩᱪᱷᱟᱹᱣ ᱮᱱᱟ᱾ ᱟᱫᱚ ᱱᱚᱜᱼᱚᱱᱟ ᱡᱟᱦᱟᱸ ᱚᱞ ᱞᱮᱱᱟ, ᱚᱱᱟ ᱚᱞ ᱞᱮᱱᱟ ᱛᱚ ᱮᱢᱱᱤ ᱛᱮᱢᱱᱤ ᱛᱮᱫᱚ ᱵᱟᱝ, ᱚᱞ ᱞᱮᱱᱟ ᱢᱤᱫᱴᱟᱝ ᱜᱮᱡᱮᱴ ᱯᱟᱥ ᱠᱟᱛᱮ ᱡᱮ ᱚᱸᱰᱮ ᱡᱟᱭᱦᱳᱠ ᱡᱟᱦᱟᱸᱭ ᱜᱮ ᱢᱤᱫᱴᱟᱝ ᱠᱚ ᱮᱢ ᱞᱮᱫᱟ ᱡᱮ ᱱᱚᱣᱟ ᱚᱞᱚᱜᱚᱜ ᱢᱟ, ᱫᱟᱹᱵᱤ ᱛᱟᱦᱮᱸ ᱠᱟᱱᱟ, ᱚᱱᱟᱛᱮ ᱚᱞ ᱞᱮᱱᱟ᱾ ᱟᱫᱚ ᱚᱱᱟ ᱞᱮᱠᱟᱛᱮ ᱚᱱᱟ ᱦᱚᱸ ᱥᱚᱨᱠᱟᱨᱤ ᱵᱷᱟᱵᱽ ᱛᱮᱜᱮ ᱚᱞᱚᱜᱼᱟ᱾ ᱡᱚᱠᱷᱚᱱ ᱧᱮᱞ ᱢᱟᱵᱚᱱ ᱥᱴᱮᱥᱚᱱ ᱠᱚᱨᱮ ᱥᱮ ᱡᱟᱦᱟᱱᱟᱜ ᱥᱚᱨᱠᱟᱨᱤ ᱫᱚᱯᱛᱚᱨ ᱠᱚᱨᱮ ᱚᱞᱚᱜᱼᱟ ᱡᱚᱠᱷᱚᱱ, ᱚᱱᱟ ᱞᱟᱹᱜᱤᱫ ᱛᱮ ᱢᱤᱫᱴᱟᱝ ᱩᱱᱠᱩᱣᱟᱜ ᱢᱤᱫᱴᱟᱝ ᱥᱤᱥᱴᱮᱢ ᱦᱮᱱᱟᱜᱼᱟ, ᱯᱟᱥᱚᱜᱼᱟ ᱟᱨ ᱚᱱᱟ ᱚᱞᱚᱜᱼᱟ᱾ ᱡᱟᱭ ᱛᱟᱭ ᱫᱚ ᱵᱟᱝ ᱚᱞᱚᱜᱼᱟ, ᱢᱟᱱᱮ ᱟᱢᱮᱢ ᱪᱟᱞᱟᱣ ᱠᱟᱛᱮᱢ ᱚᱞ ᱜᱤᱰᱤ ᱜᱚᱫ ᱠᱟᱜᱼᱟ, ᱚᱱᱠᱟ ᱫᱚ ᱵᱟᱭ ᱜᱟᱱᱚᱜᱼᱟ᱾ ᱚᱱᱟ ᱥᱚᱨᱠᱟᱨᱤ ᱵᱷᱟᱵᱽ ᱛᱮᱜᱮ ᱚᱞᱚᱜᱼᱟ᱾ ᱟᱫᱚ ᱱᱚᱜᱼᱚᱭ ᱥᱚᱨᱠᱟᱨᱤ ᱵᱷᱟᱵᱽ ᱛᱮ ᱚᱞ ᱟᱠᱟᱱᱟ, ᱢᱮᱱᱠᱷᱟᱱ ᱚᱱᱟ ᱚᱞ ᱟᱨᱚ ᱢᱩᱪᱷᱟᱹᱣ ᱮᱱᱟ᱾ ᱟᱫᱚ ᱱᱚᱜᱼᱚᱭ ᱡᱚᱠᱷᱚᱱ ᱜᱮ ᱢᱩᱪᱷᱟᱹᱜ ᱠᱟᱱᱟ, ᱚᱱᱟ ᱫᱚ ᱠᱨᱟᱭᱤᱢ ᱠᱟᱱᱟ ᱢᱤᱫᱴᱟᱝ᱾ ᱱᱚᱣᱟ ᱥᱚᱝᱵᱤᱫᱷᱟᱱᱤᱠ ᱞᱮᱠᱟ ᱛᱮᱫᱚ ᱱᱚᱣᱟ ᱫᱚ ᱢᱤᱫᱴᱟᱝ ᱵᱟᱹᱲᱤᱡ ᱠᱟᱱᱟ, ᱟᱨ ᱩᱱᱤ ᱫᱚ ᱟᱹᱰᱤ ᱠᱤᱪᱷᱩ ᱟᱭᱤᱱᱤ ᱵᱮᱵᱚᱥᱛᱷᱟ ᱦᱟᱛᱟᱣ ᱜᱟᱱᱚᱜᱼᱟ᱾ ᱟᱫᱚ ᱚᱱᱟ ᱫᱚ ᱚᱠᱚᱭᱮ ᱢᱩᱪᱷᱟᱹᱣ ᱠᱟᱫᱟ, ᱚᱠᱚᱭ ᱵᱟᱭ ᱢᱩᱪᱷᱟᱹᱣ ᱠᱟᱫᱟ, ᱚᱱᱟ ᱫᱚ ᱛᱚᱫᱚᱱᱛᱚ ᱦᱚᱸ ᱦᱩᱭᱩᱜᱼᱟ ᱡᱩᱫᱤ ᱱᱚᱣᱟ ᱚᱵᱡᱮᱠᱥᱚᱱ ᱨᱮᱱᱟᱜ ᱪᱟᱞᱟᱜᱼᱟ᱾ ᱟᱫᱚ ᱱᱚᱜᱼᱚᱭ ᱡᱮ ᱡᱟᱦᱟᱸᱭ ᱠᱚᱠᱚ ᱢᱩᱪᱷᱟᱹᱣ ᱮᱫᱟ, ᱤᱧ ᱞᱟᱹᱭ ᱡᱟᱦᱟᱸᱭ ᱜᱮᱠᱚ ᱢᱩᱪᱷᱟᱹᱣ ᱠᱟᱫᱟ ᱛᱚ, ᱨᱟᱯᱟᱪᱟᱜ ᱦᱩᱭ ᱫᱟᱲᱮᱭᱟᱜᱼᱟ, ᱟᱞᱟᱫᱟ ᱵᱮᱯᱟᱨ ᱠᱟᱱᱟ᱾ ᱱᱚᱜᱼᱚᱭ ᱡᱮ ᱟᱢ ᱥᱚᱨᱠᱟᱨᱤ ᱡᱤᱱᱤᱥ ᱢᱤᱫᱴᱟᱝ ᱮᱢ ᱢᱩᱪᱷᱟᱹᱣ ᱮᱫᱟ, ᱱᱚᱜᱼᱚ ᱱᱟ ᱢᱩᱪᱷᱟᱹᱣ ᱫᱚ ᱵᱟᱹᱲᱤᱡ ᱠᱟᱱᱟ, ᱟᱢᱟᱜ ᱠᱨᱟᱭᱤᱢ ᱠᱟᱱᱟ᱾ ᱚᱞᱪᱤᱠᱤ ᱟᱢ ᱥᱟᱯᱳᱨᱴᱟᱢ ᱵᱟᱢ ᱥᱟᱯᱳᱨᱴᱟ ᱯᱚᱨᱮ ᱨᱮᱱᱟᱜ ᱠᱟᱛᱷᱟ ᱠᱟᱱᱟ᱾ ᱤᱧᱟᱹᱜ ᱠᱟᱛᱷᱟ ᱫᱚ ᱦᱩᱭᱩᱜ ᱠᱟᱱᱟ ᱡᱮ ᱚᱞᱪᱤᱠᱤ ᱟᱞᱚᱢ ᱥᱟᱯᱳᱨᱴᱟ, ᱢᱮᱱᱠᱷᱟᱱ ᱥᱚᱨᱠᱟᱨᱤ ᱵᱷᱟᱵᱽᱛᱮ ᱚᱸᱰᱮ ᱡᱚᱠᱷᱚᱱ ᱚᱞᱚᱜ ᱠᱟᱱᱟ, ᱚᱱᱟ ᱥᱚᱨᱠᱟᱨᱤ ᱨᱮᱱᱟᱜ ᱚᱱᱟ ᱢᱩᱪᱷᱟᱹᱣ ᱨᱮᱱᱟᱜ ᱟᱢᱟᱜ ᱦᱚᱠ ᱟᱹᱭᱫᱟᱹᱨ ᱫᱚ ᱵᱟᱹᱱᱩᱜᱼᱟ᱾ ᱟᱫᱚ ᱤᱧᱤᱧ ᱞᱟᱹᱭᱟ ᱡᱮ ᱚᱸᱰᱮ ᱠᱷᱚᱱ ᱡᱟᱦᱟᱸᱭ ᱵᱚᱭᱦᱟ ᱠᱚ ᱢᱮᱱᱟᱜ ᱟᱠᱟᱫ ᱵᱚᱱᱟ ᱡᱮ ᱚᱱᱟ ᱚᱞᱪᱤᱠᱤ ᱦᱩᱭᱩᱜ ᱢᱟ ᱥᱮ ᱚᱞᱪᱤᱠᱤ ᱛᱮ ᱚᱞ ᱟᱠᱟᱱᱟ ᱡᱟᱦᱟᱸ ᱚᱱᱟ ᱫᱩᱢᱠᱟᱹ ᱨᱮ ᱥᱴᱮᱥᱚᱱ ᱨᱮ, ᱚᱱᱟ ᱞᱟᱹᱜᱤᱫ ᱡᱟᱦᱟᱸ ᱯᱮ ᱱᱮᱦᱚᱨ ᱞᱮᱱᱟ, ᱩᱱᱠᱩ ᱠᱚᱜᱮ ᱱᱚᱣᱟ ᱨᱮᱱᱟᱜ ᱢᱤᱫᱴᱟᱝ ᱦᱩᱭ ᱦᱚᱪᱚᱱᱤᱡ ᱡᱮ ᱱᱚᱣᱟ ᱚᱵᱡᱮᱠᱥᱚᱱ ᱯᱟᱲᱟᱣ ᱦᱚᱪᱚᱱᱤᱡ ᱡᱮ ᱱᱚᱣᱟ ᱚᱠᱚᱭᱮ ᱚᱞ ᱟᱠᱟᱫᱟ, ᱱᱚᱣᱟ ᱫᱚ ᱚᱥᱚᱝᱵᱤᱫᱷᱟᱱᱤᱠ ᱠᱟᱱᱟ, ᱱᱚᱣᱟ ᱫᱚ ᱠᱨᱟᱭᱤᱢ ᱠᱟᱱᱟ᱾ ᱠᱟᱨᱚᱱ ᱟᱢ ᱡᱟᱦᱟᱸ ᱫᱚᱯᱛᱚᱨ ᱨᱮ ᱚᱞ ᱡᱟᱦᱟᱸ ᱜᱮ ᱛᱟᱦᱮᱸ ᱫᱟᱲᱮᱭᱟᱜᱼᱟ, ᱟᱢᱮᱢ ᱞᱟᱹᱭ ᱫᱟᱲᱮᱭᱟᱜᱼᱟ ᱡᱮ ᱚᱞ ᱟᱨᱚ ᱮᱴᱟᱜᱟᱜ ᱛᱮ ᱚᱞ ᱦᱚᱪᱚᱱᱤᱡ᱾ ᱛᱮᱦᱮᱧ ᱡᱩᱫᱤ ᱡᱟᱦᱟᱸᱭ ᱫᱮᱵᱽᱱᱟᱜᱽᱨᱤ ᱠᱚ ᱥᱟᱯᱳᱨᱴ ᱮᱫᱟ, ᱴᱷᱤᱠ ᱟᱪᱷᱮ, ᱫᱮᱵᱽᱱᱟᱜᱽᱨᱤ ᱛᱮᱦᱚᱸ ᱚᱞᱚᱜ ᱢᱟ᱾ ᱛᱮᱦᱮᱧ ᱵᱷᱟᱨᱚᱛ ᱫᱤᱥᱚᱢ ᱨᱮ 22 ᱜᱚᱴᱟᱝ ᱵᱷᱟᱥᱟ ᱢᱮᱱᱟᱜᱼᱟ, ᱡᱟᱦᱟᱸ ᱫᱚ ᱥᱤᱠᱨᱤᱛᱤ ᱵᱷᱟᱥᱟ ᱠᱟᱱᱟ᱾ ᱟᱨ ᱚᱱᱟ ᱨᱮᱱᱟᱜ ᱡᱟᱨ ᱡᱮᱨ ᱟᱠᱚᱣᱟᱜ ᱢᱤᱫᱴᱟᱝ ᱞᱤᱯᱤ ᱦᱚᱸᱠᱚ ᱞᱟᱹᱭ ᱫᱟᱨᱟ ᱟᱠᱟᱫᱟ, ᱥᱮ ᱚᱠᱟ ᱵᱷᱟᱥᱟ ᱨᱮᱱᱟᱜ ᱚᱠᱟ ᱞᱤᱯᱤ ᱠᱟᱱᱟ, ᱚᱱᱠᱟ ᱵᱷᱟᱵᱛᱮ ᱚᱞᱚᱜ ᱠᱟᱱᱟ ᱟᱹᱰᱤ ᱡᱟᱭᱜᱟ ᱨᱮᱜᱮ᱾ ᱛᱮᱦᱮᱧ ᱡᱩᱫᱤ ᱵᱚᱱ ᱧᱮᱞᱟ, ᱩᱲᱤᱥᱥᱟ ᱨᱮ ᱡᱩᱫᱤ ᱵᱚᱱ ᱵᱚᱞᱚᱱᱟ, ᱚᱸᱰᱮ ᱩᱲᱤᱭᱟᱹ ᱛᱮ ᱚᱞᱚᱜᱚᱜᱼᱟ᱾ ᱥᱴᱮᱥᱚᱱ ᱠᱚᱨᱮ ᱦᱚᱸ, ᱡᱟᱦᱟᱸ ᱢᱟᱭᱤᱞ ᱯᱳᱥᱴ ᱠᱚᱨᱮ ᱦᱚᱸ ᱵᱚᱱ ᱧᱮᱞ ᱟᱠᱟᱫᱟ᱾ ᱛᱮᱦᱮᱧ ᱡᱩᱫᱤ ᱵᱟᱝᱞᱟ ᱨᱮ, ᱟᱞᱮ ᱵᱟᱝᱞᱟ ᱥᱮᱫ ᱨᱮᱢ ᱦᱤᱡᱩᱜᱼᱟ, ᱵᱟᱝᱞᱟ ᱛᱮᱦᱚᱸ ᱛᱟᱦᱮᱱ ᱠᱟᱱᱟ, ᱚᱱᱟ ᱥᱟᱶᱛᱮ ᱚᱞᱪᱤᱠᱤ ᱛᱟᱦᱮᱸ ᱠᱟᱱᱟ, ᱚᱞᱪᱤᱠᱤ ᱟᱹᱰᱤ ᱫᱤᱱ ᱨᱮ ᱚᱞ ᱟᱠᱟᱱᱟ ᱯᱨᱚᱛᱤᱴᱤ ᱥᱴᱮᱥᱚᱱ ᱨᱮᱜᱮ᱾ ᱟᱫᱚ ᱛᱮᱦᱮᱧ ᱡᱟᱦᱟᱸ ᱚᱞᱪᱤᱠᱤ ᱛᱮ ᱚᱞ ᱟᱠᱟᱱᱟ, ᱟᱨ ᱟᱢ ᱡᱩᱫᱤ ᱚᱱᱟ ᱵᱟᱢ ᱥᱟᱯᱳᱨᱴ ᱫᱟᱲᱮᱭᱟᱜᱼᱟ, ᱟᱞᱟᱫᱟ ᱵᱤᱥᱚᱭ ᱠᱟᱱᱟ, ᱢᱮᱱᱠᱷᱟᱱ ᱚᱱᱟ ᱢᱩᱪᱷᱟᱹᱣ ᱨᱮᱱᱟᱜ ᱠᱳᱱᱳ ᱫᱟᱲᱮ ᱵᱟᱹᱱᱩᱜ ᱛᱟᱢᱟ, ᱥᱮ ᱚᱱᱟ ᱫᱚ ᱠᱨᱟᱭᱤᱢ ᱠᱟᱱᱟ ᱟᱨᱠᱤ᱾ ᱟᱫᱚ ᱱᱚᱜᱼᱚᱭ ᱡᱮ ᱛᱮᱦᱮᱧ ᱱᱚᱣᱟ ᱠᱚ ᱢᱩᱪᱷᱟᱹᱣᱮᱫ ᱛᱟᱢᱟ, ᱱᱚᱣᱟ ᱫᱚ ᱠᱟᱹᱴᱤᱡ ᱵᱷᱟᱹᱭ ᱵᱩᱡᱷᱟᱹᱣ ᱯᱮ, ᱡᱟᱦᱟᱸᱭ ᱜᱮᱯᱮ ᱢᱩᱪᱷᱟᱹᱣ ᱮᱫᱟ, ᱤᱧ ᱫᱚ ᱚᱠᱚᱭ ᱯᱮ ᱢᱩᱪᱷᱟᱹᱣ ᱠᱟᱫᱟ ᱵᱟᱹᱧ ᱵᱟᱲᱟᱭᱟ, ᱢᱮᱱᱠᱷᱟᱱ ᱡᱟᱦᱟᱸᱭ ᱜᱮᱠᱚ ᱢᱩᱪᱷᱟᱹᱣ ᱛᱮ, ᱦᱚᱭᱛᱳ ᱡᱟᱦᱟᱸᱭ ᱠᱚ ᱮᱠᱷᱚᱱ ᱵᱟᱠᱚ ᱥᱟᱯᱳᱨᱴ ᱟᱠᱟᱫᱟ ᱥᱮ ᱥᱟᱯᱳᱨᱴ ᱟᱠᱟᱫᱟ ᱠᱚ, ᱩᱱᱠᱩ ᱢᱩᱪᱷᱟᱹᱣ ᱠᱟᱫᱟ, ᱤᱧ ᱫᱚ ᱚᱱᱟ ᱫᱚ ᱵᱟᱹᱧ ᱞᱟᱹᱞᱟᱹᱭ ᱠᱟᱱᱟ᱾ ᱢᱮᱱᱠᱷᱟᱱ ᱡᱟᱦᱟᱸᱭ ᱜᱮᱠᱚ ᱢᱩᱪᱷᱟᱹᱣ ᱮᱫᱟ, ᱫᱩᱴᱳ ᱴᱚᱠᱟᱢ ᱠᱟᱱᱟ, ᱦᱳᱭ, ᱱᱚᱰᱮ ᱟᱢᱟᱜ ᱦᱚᱸ ᱞᱟᱹᱭᱛᱮ ᱥᱩᱵᱤᱫᱷᱟᱜ ᱛᱟᱢᱟ᱾ ᱡᱟᱦᱟᱸᱭ ᱠᱚ ᱚᱞᱪᱤᱠᱤ ᱠᱚ ᱵᱤᱨᱳᱫᱷ ᱮᱫ ᱛᱟᱦᱮᱸᱫ ᱱᱚᱣᱟ ᱞᱟᱦᱟ ᱥᱮᱨᱢᱟ, ᱩᱱᱠᱩ ᱠᱚᱣᱟᱜ ᱢᱩᱫᱽ ᱨᱮᱜᱮ ᱢᱤᱫ ᱦᱚᱲ ᱡᱟᱦᱟᱸᱭ ᱫᱚ ᱦᱮᱰ ᱠᱟᱱᱟᱭ, ᱩᱱᱤᱭᱟᱜ ᱥᱤᱥᱤᱴᱤᱵᱷᱤ ᱯᱷᱩᱴᱮᱡᱽ ᱨᱮ ᱩᱱᱤᱭᱟᱜ ᱪᱤᱛᱟᱹᱨ ᱧᱟᱢ ᱟᱠᱟᱱᱟ ᱥᱮ ᱩᱱᱤ ᱥᱟᱵ ᱟᱠᱟᱫᱮᱭᱟ ᱠᱚ, ᱱᱚᱜᱼᱚᱭ ᱱᱚᱣᱟ ᱤᱱᱯᱷᱚᱨᱢᱮᱥᱚᱱ ᱱᱤᱛ ᱫᱷᱟᱹᱵᱤᱡ ᱦᱮᱡ ᱟᱠᱟᱱᱟ᱾ ᱟᱫᱚ ᱮᱸᱰᱮᱠᱷᱟᱱ ᱫᱚ ᱡᱩᱫᱤ ᱚᱱᱟ ᱠᱟᱱ, ᱛᱟᱦᱞᱮ ᱛᱚᱫᱚᱱᱛᱚ ᱦᱩᱭᱩᱜᱼᱟ, ᱚᱱᱟ ᱯᱚᱫᱚᱠᱷᱮᱯ ᱠᱚ, ᱟᱭᱤᱱᱤ ᱵᱮᱵᱚᱥᱛᱷᱟ ᱠᱚ ᱦᱟᱛᱟᱣᱟ, ᱡᱮᱦᱮᱛᱩ ᱟᱭᱤᱱᱤ ᱞᱮᱠᱟ ᱛᱮᱜᱮ ᱚᱱᱟ ᱚᱞ ᱟᱠᱟᱱᱟ᱾ ᱟᱫᱚ ᱚᱱᱟ ᱵᱮᱵᱚᱥᱛᱷᱟ ᱠᱚ ᱦᱟᱛᱟᱣᱟ, ᱡᱟᱦᱟᱸ ᱞᱮᱠᱟ ᱟᱭᱤᱱᱤ ᱵᱮᱯᱟᱨ ᱢᱮᱱᱟᱜᱼᱟ, ᱢᱮᱴᱟᱨ ᱢᱮᱱᱟᱜᱼᱟ, ᱚᱱᱟ ᱠᱚ ᱵᱮᱵᱚᱥᱛᱷᱟᱭᱟᱠᱚ᱾ ᱟᱨ ᱚᱠᱚᱭ ᱠᱟᱱᱟ ᱩᱱᱤ ᱠᱚ ᱪᱤᱱᱦᱤᱛᱚᱭᱟ᱾ ᱟᱨ ᱡᱩᱫᱤ ᱩᱱᱤ ᱡᱟᱦᱟᱸᱭ ᱵᱤᱨᱳᱫᱷ ᱟᱠᱟᱫᱟ, ᱩᱱᱤ ᱠᱚ ᱡᱩᱫᱤ ᱠᱚ ᱪᱤᱱᱦᱤᱛᱚ ᱟᱠᱟᱫᱮᱭᱟ, ᱛᱟᱦᱞᱮ ᱩᱱᱤ ᱠᱟᱱᱟᱭ᱾ ᱟᱨ ᱵᱟᱠᱷᱟᱱ ᱱᱚᱣᱟ ᱫᱚ ᱠᱨᱟᱭᱤᱢ ᱠᱟᱱᱟ᱾ ᱚᱱᱟ ᱞᱮᱠᱟ ᱛᱮᱫᱚ ᱟᱢ ᱫᱚ ᱡᱟᱦᱟᱱᱟᱜ ᱜᱮ, ᱡᱟᱦᱟᱸᱭᱟᱜ ᱜᱮ ᱦᱩᱭ ᱦᱚᱪᱚᱱᱤᱡ, ᱟᱞᱚᱢ ᱥᱟᱯᱳᱨᱴ ᱫᱟᱲᱮᱭᱟᱜᱼᱟ᱾ ᱢᱮᱱᱠᱷᱟᱱ ᱤᱧ ᱵᱟᱨᱮ ᱵᱟᱨᱮᱧ ᱞᱟᱹᱭᱫᱟ ᱱᱤᱛᱚᱜ ᱦᱚᱸ ᱡᱮ ᱚᱱᱟ ᱫᱚ ᱟᱢ ᱵᱟᱢ ᱥᱟᱯᱳᱨᱴ ᱫᱟᱲᱮᱭᱟᱜᱼᱟ, ᱢᱮᱱᱠᱷᱟᱱ ᱥᱚᱨᱠᱟᱨᱤ ᱫᱚᱯᱛᱚᱨ ᱨᱮ ᱚᱞᱚᱜ ᱠᱟᱱᱟ ᱡᱚᱠᱷᱚᱱ, ᱥᱚᱨᱠᱟᱨᱤ ᱴᱷᱟᱶ ᱠᱟᱱᱟ, ᱥᱴᱮᱥᱚᱱ ᱫᱚ ᱥᱚᱨᱠᱟᱨᱤ ᱴᱷᱟᱶ ᱠᱟᱱᱟ, ᱛᱟᱦᱞᱮ ᱚᱱᱟ ᱥᱚᱨᱠᱟᱨᱤ ᱴᱷᱟᱶ ᱨᱮ ᱡᱚᱠᱷᱚᱱ ᱚᱞᱚᱜ ᱠᱟᱱᱟ ᱟᱨ ᱚᱸᱰᱮ ᱛᱮᱦᱮᱧ ᱢᱟᱱᱮ ᱢᱩᱪᱷᱟᱹᱜ ᱠᱟᱱᱟ, ᱟᱫᱚ ᱱᱚᱜᱼᱚ ᱱᱟ ᱫᱚ, ᱱᱚᱜᱼᱚ ᱱᱟ ᱠᱨᱟᱭᱤᱢ ᱨᱮᱜᱮ ᱠᱚ ᱧᱩᱨᱩᱜ ᱠᱟᱱᱟ᱾ ᱟᱫᱚ ᱚᱱᱟ ᱛᱮᱜᱮ ᱡᱩᱫᱤ ᱡᱟᱦᱟᱸᱭ ᱠᱚᱯᱮ ᱱᱚᱝᱠᱟᱭᱮᱫ ᱠᱷᱟᱱ, ᱱᱚᱣᱟ ᱫᱚ ᱵᱟᱝ ᱠᱚᱨᱟᱣ ᱜᱮ ᱵᱷᱟᱜᱮᱭᱟ, ᱱᱚᱣᱟ ᱫᱚ ᱢᱤᱫᱴᱟᱝ ᱠᱨᱟᱭᱤᱢ ᱨᱮ ᱧᱩᱨᱩᱜᱼᱟ ᱟᱨᱠᱤ᱾ ᱮᱠᱟᱞ, ᱦᱮᱢᱵᱨᱚᱢ ᱜᱚᱢᱠᱮ, ᱠᱮᱢᱨᱟ ᱚᱱ ᱛᱟᱢ, ᱚᱱᱟ ᱥᱟᱶᱛᱮ ᱦᱮᱢᱵᱨᱚᱢ ᱜᱚᱢᱠᱮ, ᱦᱳᱭ, ᱡᱟᱦᱟᱸ ᱞᱮᱠᱟ ᱵᱟᱨᱮᱢ ᱵᱟᱨ ᱵᱚᱱ ᱢᱮᱛᱟ ᱠᱚ ᱠᱟᱱ ᱜᱮᱭᱟ, ᱡᱟᱦᱟᱸ ᱞᱮᱠᱟ ᱦᱮᱢᱵᱨᱚᱢ ᱜᱚᱢᱠᱮ, ᱦᱮᱸ, ᱵᱟᱨᱮᱢ ᱵᱟᱨ ᱢᱮᱱ ᱦᱩᱭᱩᱜ ᱠᱟᱱ ᱜᱮᱭᱟ, ᱡᱩᱠᱛᱤ ᱞᱮᱠᱟᱛᱮ ᱟᱠᱚ ᱡᱩᱠᱛᱤ ᱦᱚᱸ ᱮᱢᱟ ᱠᱚ ᱠᱟᱱ ᱦᱩᱭᱩᱜ ᱠᱟᱱᱟ, ᱮᱱᱛᱮ ᱨᱮᱦᱚᱸ ᱵᱟᱝ ᱠᱚ ᱵᱟᱛᱟᱣ ᱜᱮᱭᱟ᱾ ᱡᱟᱦᱟᱸ ᱛᱤᱱᱟᱹᱜ ᱵᱚᱱ ᱵᱩᱡᱷᱟᱹᱣ ᱠᱚ ᱨᱮᱦᱚᱸ ᱵᱟᱝ ᱠᱚ ᱵᱟᱛᱟᱣ ᱜᱮᱭᱟ᱾ ᱟᱨ ᱡᱩᱫᱤ ᱞᱟᱹᱜᱩᱜ ᱠᱟᱱᱟ, ᱚᱞᱚᱜ ᱠᱟᱱᱟ ᱟᱠᱚ, ᱢᱟᱱᱮ ᱟᱱᱞᱤᱜᱮᱞ ᱵᱷᱟᱵᱛᱮ ᱪᱟᱞᱟᱣ ᱠᱟᱛᱮ ᱠᱚ ᱢᱩᱪᱷᱟᱹᱣ ᱦᱚᱴᱚ ᱠᱟᱜ ᱠᱟᱱᱟ, ᱥᱟᱵ ᱧᱟᱢᱚᱜ ᱠᱟᱱᱟ ᱠᱚ᱾ ᱮᱱᱛᱮ ᱠᱷᱟᱱ ᱱᱤᱛᱚᱜ ᱱᱚᱜᱼᱚᱭ ᱱᱚᱝᱠᱟᱱᱟᱜ ᱥᱤᱪᱩᱭᱮᱥᱚᱱ ᱨᱮ ᱪᱮᱫ ᱮᱢ ᱞᱟᱹᱭᱟ? ᱪᱮᱫ, ᱟᱨ ᱱᱚᱣᱟ ᱨᱮᱱᱟᱜ ᱥᱚᱞᱦᱮ ᱰᱟᱦᱟᱨ ᱪᱮᱫ ᱠᱟᱱᱟ? ᱱᱩᱠᱩ ᱢᱟ ᱵᱟᱝ ᱠᱚ ᱵᱟᱛᱟᱣᱮᱫ ᱜᱮᱭᱟ, ᱟᱢ ᱡᱟᱦᱟᱸ ᱛᱤᱱᱟᱹᱜ ᱮᱢ ᱢᱮᱱ ᱨᱮᱦᱚᱸ᱾ ᱫᱮᱠᱷᱚ, ᱟᱫᱚ ᱤᱧ ᱫᱚ ᱱᱚᱣᱟ ᱜᱤᱧ ᱢᱮᱱᱟ, ᱫᱮᱠᱷᱚ, ᱡᱟᱦᱟᱸ ᱞᱮᱠᱟ ᱱᱤᱛᱚᱝ ᱨᱟᱭᱱᱟᱛᱷ ᱦᱟᱸᱥᱫᱟ ᱜᱚᱢᱠᱮ ᱛᱤᱠᱤᱱ ᱡᱟᱦᱟᱸ ᱞᱮᱠᱟ ᱠᱤᱱ ᱢᱮᱱ ᱠᱮᱜᱼᱟ, ᱡᱟᱦᱟᱱᱟᱜ ᱞᱤᱯᱤ ᱛᱮᱜᱮ, ᱡᱟᱦᱟᱱᱟᱜ ᱟᱲᱟᱝ ᱛᱮᱜᱮ ᱚᱞᱚᱜ ᱠᱟᱱᱟ ᱡᱟᱦᱟᱸ, ᱱᱚᱣᱟ ᱨᱮᱱᱟᱜ ᱢᱤᱫᱴᱤᱡ ᱱᱤᱭᱚᱢ ᱠᱟᱹᱱᱩᱱ ᱢᱮᱱᱟᱜᱼᱟ, ᱟᱡ ᱛᱮᱫᱚ ᱵᱟᱝ ᱚᱞ ᱟᱠᱟᱱᱟ᱾ ᱚᱱᱟ ᱨᱮᱱᱟᱜ ᱢᱤᱫᱴᱤᱡ ᱡᱟᱥᱴᱤᱯᱷᱤᱠᱮᱥᱚᱱ ᱢᱮᱱᱟᱜᱼᱟ, ᱨᱩᱞᱥ ᱮᱱᱰ ᱨᱮᱜᱩᱞᱮᱥᱚᱱ ᱢᱮᱱᱟᱜᱼᱟ᱾ ᱟᱫᱚ ᱚᱱᱟ ᱨᱩᱞᱥ ᱮᱱᱰ ᱨᱮᱜᱩᱞᱮᱥᱚᱱ ᱫᱟᱨᱟᱭ ᱛᱮᱜᱮ ᱚᱱᱟ ᱚᱞ ᱟᱠᱟᱱᱟ᱾ ᱟᱨ ᱱᱤᱛᱚᱝ ᱚᱱᱟ ᱡᱟᱦᱟᱱᱟᱜ ᱩᱱᱤ ᱡᱚᱵᱚᱨᱫᱚᱥᱛᱤ ᱩᱱᱤ ᱤᱬᱤᱡᱮᱜᱼᱟᱭ, ᱦᱮᱸ ᱪᱮ? ᱡᱚᱵᱚᱨᱫᱚᱥᱛᱤ ᱤᱬᱤᱡᱮᱜᱼᱟᱭ, ᱡᱚᱵᱚᱨᱫᱚᱥᱛᱤ ᱤᱬᱤᱡᱮᱜᱼᱟᱭ ᱢᱤᱱᱥ ᱩᱱᱤ ᱫᱚ ᱠᱨᱟᱭᱤᱢ ᱮᱜᱼᱟ, ᱠᱨᱤᱢᱤᱱᱟᱞᱥ ᱠᱟᱱᱟᱭ, ᱦᱮᱸ ᱪᱮ? ᱚᱱᱟ ᱫᱚ ᱵᱟᱹᱲᱤᱡᱮᱜᱼᱟ᱾ ᱟᱫᱚ ᱚᱱᱟ ᱠᱷᱟᱹᱛᱤᱨ ᱛᱮ ᱟᱵᱚ ᱱᱚᱣᱟ ᱫᱚ ᱫᱮᱠᱷᱚ, ᱛᱮᱦᱮᱧ ᱤᱧ ᱢᱮᱛᱟᱭᱟ ᱵᱟᱠᱷᱟᱱ ᱟᱹᱵᱤᱱ ᱵᱤᱱ ᱢᱮᱛᱟᱭᱟ ᱵᱟᱠᱷᱟᱱ ᱟᱵᱚ ᱱᱟᱦᱟᱜ ᱵᱚᱱ ᱢᱮᱛᱟᱭᱟ, ᱩᱱᱤ ᱫᱚ ᱚᱱᱟ ᱫᱚ ᱵᱟᱭ ᱢᱟᱱᱟᱣᱟ᱾ ᱪᱮᱫ ᱞᱟᱹᱜᱤᱫ? ᱩᱱᱤ ᱟᱡ ᱫᱚ ᱱᱚᱣᱟᱭ ᱩᱭᱦᱟᱹᱨᱮᱜᱼᱟ ᱡᱮ ᱵᱟᱝᱟ, ᱤᱧ ᱱᱚᱣᱟ ᱤᱬᱤᱡ ᱫᱚ, ᱱᱚᱣᱟ ᱫᱚ ᱵᱩᱜᱤᱧ ᱠᱟᱹᱢᱤ ᱠᱟᱱᱟ᱾ ᱵᱟᱴ ᱥᱟᱹᱨᱤ ᱡᱤᱱᱤᱥ ᱫᱚ ᱚᱱᱟ ᱫᱚ ᱵᱩᱜᱤ ᱡᱤᱱᱤᱥ ᱫᱚ ᱵᱟᱝ ᱠᱟᱱᱟ, ᱚᱱᱟ ᱫᱚ ᱠᱨᱟᱭᱤᱢ ᱠᱟᱱᱟ᱾ ᱛᱚ ᱱᱚᱣᱟ ᱫᱚ ᱟᱵᱚ ᱡᱮᱛᱮ ᱵᱚᱱ FIR ᱟᱨ ᱵᱟᱠᱷᱟᱱ ᱱᱤᱛᱚᱝ ᱡᱟᱦᱟᱱᱟᱜ ᱠᱚ ᱥᱟᱵ ᱟᱠᱟᱫ ᱫᱮᱭᱟ, ᱡᱟᱦᱟᱱᱟᱜ ᱩᱱᱤ ᱠᱚ ᱢᱮᱱᱟ ᱡᱮ ᱵᱟᱝ ᱩᱱᱤ ᱱᱤᱛᱚᱝ ᱚᱸᱰᱮᱱᱟᱜ ᱟᱡ ᱫᱷᱚᱨᱟᱭ ᱯᱟᱲᱟᱣ ᱟᱠᱟᱱᱟ, CCTV ᱠᱮᱫ ᱛᱮ ᱦᱮᱡ ᱟᱠᱟᱱᱟᱭ᱾ ᱮᱱᱠᱷᱟᱱ ᱫᱚ ᱱᱤᱛᱚᱝ ᱚᱱᱟ ᱨᱮᱱᱟᱜ ᱡᱟᱦᱟᱸ ᱟᱡ ᱫᱚᱱᱰᱚ ᱵᱤᱫᱷᱟᱱ ᱡᱟᱦᱟᱸ, ᱚᱱᱟ ᱵᱷᱳᱜᱽ ᱦᱩᱭ ᱟᱭᱟ, ᱟᱨ ᱚᱱᱟ ᱩᱱᱤ ᱵᱷᱳᱜᱽ ᱦᱩᱭ ᱟᱭᱟ᱾ ᱟᱨ ᱱᱚᱣᱟ ᱩᱱᱤ ᱱᱟᱦᱟᱜ ᱰᱮᱯᱷᱤᱱᱮᱴᱞᱤ ᱚᱱᱟ ᱣᱟᱨᱱᱤᱝ ᱮ ᱮᱢᱟᱭ ᱜᱮᱭᱟ ᱡᱮ ᱵᱟᱝᱟ ᱵᱷᱟᱹᱭ ᱫᱮᱠᱷᱚ, ᱯᱷᱟᱨᱫᱟᱨ ᱟᱢ ᱱᱚᱝᱠᱟᱱᱟᱜ ᱠᱟᱹᱢᱤ ᱫᱚ ᱵᱟᱢ ᱠᱟᱹᱢᱤᱭᱟ, ᱟᱨ ᱡᱩᱫᱤ ᱯᱷᱟᱨᱫᱟᱨ ᱮᱢ ᱠᱟᱹᱢᱤᱭᱟ, ᱯᱷᱤᱨ ᱮᱱᱠᱷᱟᱱ ᱫᱚ ᱟᱢ ᱱᱚᱣᱟ ᱪᱮᱛᱟᱱ ᱨᱮ ᱟᱨᱦᱚᱸ ᱱᱚᱣᱟ ᱨᱮᱱᱟᱜ ᱟᱨᱜᱮ ᱵᱟᱹᱲᱛᱤ ᱫᱚᱱᱰᱚ ᱵᱤᱫᱷᱟᱱ ᱟᱢᱮᱢ ᱧᱟᱢᱟ᱾ ᱦᱮᱸ ᱪᱮ? ᱪᱤᱠᱟᱹᱛᱮ? ᱜᱚᱝᱠᱮ, ᱦᱮᱸ, ᱮᱠᱟᱞ᱾ ᱪᱮᱫ ᱢᱮᱱᱮᱫ ᱛᱟᱦᱮᱸᱫ ᱜᱚᱝᱠᱮ? ᱢᱟ ᱢᱩᱪᱟᱹᱫ ᱥᱮᱱ ᱤᱫᱤ ᱜᱚᱫ ᱢᱮ᱾ ᱦᱮᱸ, ᱦᱮᱢᱵᱨᱚᱢ ᱜᱚᱝᱠᱮ, ᱪᱮᱫ ᱮᱢ ᱢᱮᱱᱮᱫ ᱛᱟᱦᱮᱸᱫ? ᱦᱳᱭ, ᱦᱳᱭ᱾ ᱟᱫᱚ ᱤᱧ ᱫᱚ ᱱᱚᱣᱟᱧ ᱢᱮᱱᱮᱫᱼᱟ ᱡᱮ ᱡᱩᱫᱤ ᱯᱷᱚᱨᱮ ᱩᱱᱤ ᱨᱤᱯᱤᱴᱟᱭ, ᱪᱮᱫ ᱞᱟᱹᱜᱤᱫ? ᱱᱚᱣᱟ ᱫᱚ ᱱᱤᱭᱚᱢ ᱦᱤᱥᱟᱹᱵ ᱛᱮ ᱚᱞ ᱟᱠᱟᱱᱟ᱾ ᱟᱨ ᱤᱬᱤᱡ ᱫᱚ ᱦᱩᱭᱩᱜ ᱠᱟᱱᱟ, ᱵᱟᱹᱲᱤᱡ ᱫᱚ ᱦᱩᱭᱩᱜ ᱠᱟᱱᱟ, ᱱᱚᱣᱟ ᱫᱚ ᱱᱤᱭᱚᱢ ᱵᱤᱨᱳᱫᱷ ᱠᱟᱱᱟ᱾ ᱦᱮᱸ ᱪᱮ? ᱛᱚ ᱡᱮᱦᱮᱛᱩ ᱚᱱᱟ ᱱᱤᱭᱚᱢ ᱵᱤᱨᱳᱫᱷ ᱜᱮ ᱠᱟᱹᱢᱤ ᱟᱠᱟᱫ, ᱚᱱᱟ ᱠᱷᱟᱹᱛᱤᱨ ᱛᱮ ᱱᱚᱣᱟ ᱫᱚ ᱠᱨᱟᱭᱤᱢ ᱠᱟᱱᱟ᱾ ᱟᱫᱚ ᱱᱚᱣᱟ ᱫᱚ ᱟᱡᱟᱜ ᱥᱚᱨᱠᱟᱨᱟᱜ ᱫᱚᱱᱰ ᱵᱤᱫᱷᱟᱱ ᱡᱟᱦᱟᱸ ᱢᱮᱱᱟᱜᱼᱟ, ᱚᱱᱟ ᱦᱤᱥᱟᱹᱵ ᱛᱮᱜᱮ ᱩᱱᱤ ᱫᱚ ᱫᱚᱱᱰᱚᱭ ᱧᱟᱢᱟ᱾ ᱦᱮᱸ ᱪᱮ? ᱮᱠᱟᱞ᱾ ᱨᱟᱭᱱᱟᱛᱷ ᱜᱚᱝᱠᱮ, ᱦᱚᱸᱜᱼᱚᱭ ᱱᱚᱰᱮ ᱠᱟᱛᱷᱟ ᱠᱚ ᱟᱸᱜᱚᱪ ᱛᱟᱦᱮᱸᱱ, ᱡᱩᱫᱤ ᱱᱩᱭ ᱡᱟᱦᱟᱸᱭ ᱦᱟᱸᱜ ᱵᱤᱨᱳᱫᱷ ᱟᱠᱟᱫᱟᱭ ᱥᱮ ᱡᱟᱦᱟᱸᱭ ᱵᱟᱹᱲᱤᱡ ᱟᱠᱟᱫᱟᱭ, ᱤᱬᱤᱡ ᱟᱠᱟᱫᱟᱭ, ᱮᱱᱠᱷᱟᱱ ᱱᱩᱭ ᱡᱩᱫᱤ ᱵᱟᱝ ᱠᱚ ᱥᱟᱵᱮᱭᱟ, ᱡᱟᱦᱟᱸ ᱛᱤᱱᱟᱹᱜ ᱜᱮ ᱥᱴᱮᱴ ᱢᱮᱱᱟᱜ ᱟᱠᱟᱫᱟ ᱟᱨ ᱚᱱᱟ ᱥᱴᱮᱴ ᱨᱮᱱᱟᱜ ᱡᱟᱦᱟᱸ ᱛᱷᱟᱱᱟ ᱢᱮᱱᱟᱜ ᱟᱠᱟᱫᱟ, ᱩᱱᱠᱩ ᱠᱚ ᱱᱮᱦᱚᱨᱚᱜ ᱠᱟᱱᱟ ᱡᱷᱚᱛᱚ ᱛᱷᱟᱱᱟ ᱠᱷᱚᱱᱟᱜ ᱡᱮᱱᱚ FIR ᱢᱤᱫᱴᱟᱝ ᱪᱟᱞᱟᱜ ᱢᱟ᱾ ᱮᱱᱠᱷᱟᱱ ᱪᱮᱫ ᱮᱢ ᱢᱮᱱᱟ, ᱦᱚᱸᱜᱼᱚᱭ ᱱᱚᱣᱟ ᱡᱩᱠᱛᱤ ᱚᱠᱟ ᱞᱮᱠᱟᱢ ᱧᱮᱞᱟ? ᱚᱱᱟ ᱫᱚ ᱮᱠᱟᱞ ᱜᱮ, ᱠᱟᱨᱚᱱ ᱛᱮᱦᱮᱧ ᱡᱟᱦᱟᱸᱭ ᱠᱨᱟᱭᱤᱢ ᱠᱟᱫᱟᱭ, ᱟᱫᱚ ᱱᱚᱣᱟ ᱫᱚ ᱢᱤᱫᱴᱟᱝ, ᱩᱱᱤᱭᱟᱜ ᱫᱚ ᱢᱤᱫᱴᱟᱝ ᱚᱱᱟ ᱠᱨᱟᱭᱤᱢ ᱨᱮᱱᱟᱜ ᱡᱟᱦᱟᱸ ᱫᱳᱥ ᱠᱟᱫᱟᱭ, ᱟᱫᱚ ᱚᱱᱟ ᱨᱮᱱᱟᱜ ᱢᱤᱫᱴᱟᱝ ᱛᱚ ᱟᱡᱟᱜ ᱢᱤᱫᱴᱟᱝ ᱥᱟᱡᱟ ᱫᱚ ᱫᱚᱨᱠᱟᱨ ᱜᱮ ᱠᱟᱱᱟ᱾ ᱟᱡᱟᱜ ᱡᱟᱦᱟᱸ ᱥᱤᱥᱴᱮᱢ ᱠᱟᱱᱟ, ᱟᱭᱤᱱᱤ ᱢᱮᱴᱟᱨ ᱡᱟᱦᱟᱸ ᱢᱮᱱᱟᱜᱼᱟ, ᱪᱮ ᱚᱱᱟ ᱫᱚ ᱚᱠᱟ ᱫᱷᱟᱨᱟ ᱨᱮ ᱧᱩᱨᱩᱜᱼᱟ ᱵᱟᱹᱧ ᱵᱟᱲᱟᱭᱟ ᱤᱧ ᱫᱚ, ᱢᱮᱱᱠᱷᱟᱱ ᱚᱱᱠᱟ ᱞᱮᱠᱟᱛᱮ ᱚᱱᱟ ᱫᱚ ᱮᱠᱟᱞ ᱛᱮᱜᱮ ᱧᱟᱢᱟᱭ ᱱᱟᱜ᱾ ᱟᱫᱚ ᱚᱸᱰᱮ ᱨᱮᱱ ᱡᱟᱦᱟᱸ ᱜᱚᱵᱷᱢᱮᱱᱴ ᱢᱮᱱᱟᱜ ᱟᱠᱟᱫᱮᱭᱟ, ᱱᱤᱛᱚᱜ ᱡᱟᱦᱟᱸ, ᱱᱚᱣᱟ ᱫᱚ ᱨᱮᱞᱣᱮ ᱜᱮ ᱧᱮᱞᱟᱭ ᱛᱚ, ᱠᱤᱱᱛᱩ ᱚᱸᱰᱮ ᱡᱟᱦᱟᱸ ᱱᱤᱛᱚᱜ ᱢᱮᱱᱟᱜ ᱟᱠᱟᱫᱮᱭᱟ, ᱚᱱᱟ ᱩᱱᱠᱩ ᱪᱮᱫ ᱞᱮᱠᱟ ᱠᱚ ᱮᱢᱟ, ᱚᱱᱟ ᱥᱤᱥᱴᱮᱢ ᱛᱮ ᱱᱟᱜ ᱨᱮᱞᱣᱮ ᱨᱮᱱᱟᱜ ᱚᱱᱟ ᱰᱤᱯᱟᱨᱴᱢᱮᱱᱴ ᱮ ᱤᱭᱟᱹ ᱫᱟᱲᱮᱭᱟᱜᱼᱟ, ᱢᱟᱱᱮ ᱚᱱᱟ ᱨᱮᱱᱟᱜ ᱥᱟᱡᱟ ᱥᱮ ᱡᱟᱦᱟᱸ ᱫᱷᱟᱨᱟ ᱠᱚ ᱞᱟᱜᱟᱣ ᱨᱮᱱᱟᱜ ᱵᱮᱯᱟᱨ ᱠᱚ ᱛᱟᱦᱮᱱᱟ᱾ ᱟᱫᱚ ᱱᱚᱜᱼᱚᱭ ᱡᱮ ᱛᱮᱦᱮᱧ ᱠᱚ ᱞᱟᱹᱭᱫᱟ ᱡᱮ ᱡᱷᱚᱛᱚ ᱡᱟᱭᱜᱟ ᱠᱷᱚᱱ, ᱦᱮᱸ, ᱚᱱᱟ ᱫᱚ ᱮᱠᱫᱚᱢ, ᱠᱟᱨᱚᱱ ᱪᱮᱫᱟᱜ ᱠᱚ ᱞᱟᱹᱭᱫᱟ ᱱᱚᱣᱟ ᱠᱟᱛᱷᱟ, ᱠᱟᱨᱚᱱ ᱱᱚᱜᱼᱚᱭ ᱡᱮ ᱛᱮᱦᱮᱧ ᱚᱞᱪᱤᱠᱤ ᱫᱚ ᱢᱤᱫᱴᱟᱝ ᱥᱮᱱᱴᱤᱢᱮᱱᱴ ᱡᱤᱱᱤᱥ ᱠᱟᱱᱟ, ᱟᱨ ᱱᱚᱣᱟ ᱫᱚ ᱥᱟᱱᱛᱟᱲ ᱡᱟᱹᱛᱤᱭᱟᱜ ᱨᱮ ᱢᱮᱱᱟᱜ ᱟᱠᱟᱫᱟ᱾ ᱟᱫᱚ ᱱᱚᱰᱮ ᱟᱹᱰᱤ ᱥᱚᱢᱚᱭ ᱱᱚᱰᱮ ᱱᱩᱠᱩ ᱢᱤᱫᱴᱟᱝ ᱱᱚᱝᱠᱟᱱᱟᱜ ᱡᱩᱠᱛᱤ ᱠᱚ ᱮᱢ ᱟᱠᱟᱫᱟ ᱡᱮ ᱥᱟᱱᱛᱟᱲᱟᱜ ᱥᱮ ᱪᱮᱫᱟᱜ ᱦᱩᱭ ᱫᱟᱲᱮᱭᱟᱜᱼᱟ ᱚᱞᱪᱤᱠᱤ ᱫᱚ? ᱢᱮᱱᱠᱷᱟᱱ ᱱᱩᱠᱩ ᱵᱟᱠᱚ ᱵᱟᱰᱟᱭᱟ ᱡᱮ ᱡᱷᱚᱛᱚᱣᱟᱜ ᱜᱮ ᱢᱤᱫᱴᱟᱝ ᱱᱚᱰᱮ ᱠᱷᱚᱱ ᱜᱮ ᱱᱚᱜᱼᱚ ᱱᱚᱝᱠᱟ ᱴᱟᱭᱤᱯ ᱠᱷᱚᱱ ᱜᱮ ᱩᱛᱯᱚᱛᱛᱤ ᱦᱩᱭ ᱠᱟᱱᱟ᱾ ᱡᱟᱦᱟᱸ ᱡᱟᱦᱟᱸ ᱵᱷᱟᱥᱟ ᱨᱮᱱᱟᱜ ᱜᱮ ᱢᱟᱱᱮ ᱥᱠᱨᱤᱯᱴ ᱛᱮᱭᱟᱨ ᱟᱠᱟᱱᱟ, ᱟᱫᱚ ᱚᱱᱟ ᱩᱛᱯᱚᱛᱛᱤ ᱫᱚ ᱚᱸᱰᱮ ᱠᱷᱚᱱ ᱜᱮ, ᱠᱤᱱᱛᱩ ᱚᱱᱟ ᱵᱷᱟᱥᱟ, ᱚᱱᱟ ᱥᱠᱨᱤᱯᱴ ᱮᱴᱟᱜ ᱵᱷᱟᱥᱟ ᱠᱚᱦᱚᱸ ᱩᱱᱠᱩ ᱠᱚ ᱦᱟᱛᱟᱣ ᱟᱠᱟᱫᱟ᱾ ᱟᱫᱚ ᱚᱱᱟ ᱞᱮᱠᱟ ᱠᱟᱛᱮ ᱛᱮᱦᱮᱧ ᱡᱩᱫᱤ ᱱᱩᱠᱩ ᱥᱟᱱᱛᱟᱲ ᱦᱚᱲ ᱛᱮᱦᱮᱧ ᱥᱟᱱᱛᱟᱲᱟᱜ ᱱᱚᱣᱟ ᱥᱠᱨᱤᱯᱴ ᱠᱟᱱᱟ, ᱠᱤᱱᱛᱩ ᱮᱴᱟᱜ ᱦᱚᱲ ᱮᱴᱟᱜ ᱱᱚᱣᱟ ᱠᱚ ᱚᱞ ᱫᱟᱲᱮᱭᱟᱜᱼᱟ, ᱦᱟᱛᱟᱣ ᱫᱟᱲᱮᱭᱟᱜᱼᱟ᱾ ᱟᱵᱚ ᱡᱮᱢᱚᱱ ᱚᱞ ᱡᱚᱠᱷᱚᱱ ᱵᱟᱝ ᱛᱟᱦᱮᱸ ᱠᱟᱱᱟ, ᱩᱱ ᱚᱠᱛᱚ ᱨᱮ ᱟᱵᱚ ᱮᱴᱟᱜ ᱪᱤᱠᱤ ᱛᱮ ᱟᱵᱚ ᱵᱚᱱ ᱵᱮᱵᱚᱦᱟᱨ ᱟᱠᱟᱫᱟ, ᱦᱟᱛᱟᱣ ᱠᱟᱛᱮ ᱵᱚᱱ ᱚᱞ ᱠᱟᱜ ᱛᱟᱵᱚᱱᱟ᱾ ᱟᱫᱚ ᱱᱤᱛᱚᱜ ᱡᱚᱠᱷᱚᱱ ᱟᱵᱚᱣᱟᱜ ᱡᱷᱚᱛᱚ ᱦᱮᱡ ᱟᱠᱟᱱᱟ, ᱡᱷᱚᱛᱚ ᱵᱚᱱ ᱧᱟᱢ ᱟᱠᱟᱫᱟ, ᱟᱫᱚ ᱚᱱᱟ ᱞᱮᱠᱟᱛᱮ ᱚᱱᱟ ᱟᱵᱚ ᱵᱚᱱ ᱮᱠᱥᱮᱯᱴ ᱠᱟᱫᱟ, ᱟᱯᱱᱟᱨ ᱠᱟᱫᱟ ᱵᱚ, ᱟᱨ ᱫᱤᱥᱚᱢ ᱦᱚᱲ ᱚᱱᱟ ᱠᱚ ᱦᱮᱸ ᱥᱟᱹᱨᱤ ᱠᱮᱫᱟ᱾ ᱟᱫᱚ ᱱᱤᱛᱚᱜ ᱠᱚᱭᱮᱠ ᱜᱩᱞᱟᱹ ᱦᱚᱲ ᱱᱚᱣᱟ ᱵᱤᱨᱳᱫᱷ ᱠᱟᱛᱮ ᱠᱳᱱᱳ ᱞᱟᱵᱷ ᱵᱟᱹᱱᱩᱜᱼᱟ᱾ ᱟᱫᱚ ᱱᱚᱰᱮ ᱢᱤᱫᱴᱟᱝ ᱟᱞᱮ ᱥᱮᱫ ᱵᱟᱝᱞᱟ ᱠᱟᱛᱷᱟ ᱢᱮᱱᱟᱜᱼᱟ, ᱢᱟᱱᱮ ᱡᱚᱛᱚ ᱡᱚᱞᱵᱤ ᱛᱚᱛᱚ ᱯᱷᱩᱞᱵᱤ, ᱱᱚᱜᱼᱚ ᱱᱟ ᱢᱤᱫᱴᱟᱝ ᱠᱟᱛᱷᱟ ᱢᱮᱱᱟᱜᱼᱟ᱾ ᱟᱢ ᱡᱟᱦᱟᱸ ᱛᱤᱱᱟᱹᱜ ᱮᱢ ᱡᱚᱞᱟᱜᱼᱟ ᱥᱮ, ᱩᱱᱟᱹᱜ ᱜᱮᱢ ᱯᱷᱩᱞᱟᱹᱜᱼᱟ᱾ ᱟᱫᱚ ᱟᱢ ᱫᱚ ᱞᱩᱪᱤ ᱞᱮᱠᱟᱢ ᱯᱷᱩᱞᱟᱹᱜᱼᱟ᱾ ᱠᱟᱨᱚᱱ ᱟᱨ ᱚᱱᱟ ᱜᱮ ᱦᱩᱭᱩᱜ ᱠᱟᱱᱟ, ᱩᱱᱟᱹᱜ ᱵᱤᱨᱳᱫᱷ ᱨᱮᱱᱟᱜ ᱧᱮᱞ ᱢᱮ ᱚᱞ ᱮᱱᱟ, ᱚᱱᱟ ᱦᱚᱸ ᱥᱚᱝᱵᱤᱫᱷᱟᱱᱤᱠ ᱞᱮᱠᱟᱛᱮ ᱢᱤᱫᱴᱟᱝ ᱥᱚᱨᱠᱟᱨᱤ ᱫᱚᱯᱛᱚᱨ ᱨᱮ ᱚᱞ ᱮᱱᱟ᱾ ᱟᱨᱮ ᱟᱨᱚ ᱵᱤᱨᱳᱫᱷ ᱢᱮ, ᱟᱨᱚ ᱚᱞᱚᱜᱼᱟ᱾ ᱟᱫᱚ ᱱᱚᱜᱼᱚᱭ ᱡᱮ ᱱᱩᱠᱩ ᱢᱤᱫᱴᱟᱝ ᱵᱤᱨᱳᱫᱷ ᱨᱮᱱᱟᱜ ᱡᱟᱦᱟᱸ ᱢᱩᱨᱠᱷᱟᱹᱢᱤ ᱦᱩᱭᱩᱜ ᱠᱟᱱᱟ, ᱱᱚᱣᱟ ᱫᱚ ᱢᱩᱨᱠᱷᱟᱹᱢᱤ ᱜᱮ ᱤᱧᱤᱧ ᱞᱟᱹᱭᱟ᱾ ᱪᱮᱫᱟᱜ ᱢᱩᱨᱠᱷᱟᱹᱢᱤ ᱠᱟᱱᱟ? ᱟᱠᱚ ᱡᱟᱦᱟᱸ ᱛᱤᱱᱟᱹᱜ ᱡᱩᱠᱛᱤ ᱠᱚ ᱮᱢ ᱮᱫᱟ, ᱚᱱᱟ ᱡᱩᱠᱛᱤ ᱫᱚ ᱢᱤᱫᱴᱟᱝ ᱡᱷᱚᱛᱚ ᱚᱱᱟ ᱡᱩᱠᱛᱤ ᱨᱮᱜᱮ ᱞᱟᱸᱫᱟ ᱟᱠᱚ ᱚᱱᱟ ᱡᱩᱠᱛᱤ ᱠᱚᱨᱮ ᱫᱚ᱾ ᱟᱫᱚ ᱪᱮᱫᱟᱜ ᱤᱧ ᱞᱟᱹᱭᱫᱟ ᱢᱩᱨᱠᱷᱟᱹᱢᱤ ᱠᱟᱱ ᱛᱟᱠᱚᱣᱟ ᱱᱚᱣᱟ? ᱠᱟᱨᱚᱱ ᱢᱤᱫᱴᱮᱱ ᱪᱤᱠᱤ ᱡᱟᱦᱟᱸᱭᱟᱜ ᱦᱩᱭ ᱦᱚᱪᱚᱱᱤᱡ, ᱥᱠᱨᱤᱯᱴ ᱥᱮ ᱡᱟᱦᱟᱸᱭᱟᱜ ᱵᱷᱟᱥᱟ ᱜᱮ ᱦᱩᱭ ᱦᱚᱪᱚᱱᱤᱡ, ᱟᱢ ᱚᱱᱟ ᱵᱟᱢ ᱵᱤᱨᱳᱫᱷ ᱫᱟᱲᱮᱭᱟᱜᱼᱟ᱾ ᱛᱟᱦᱞᱮ ᱛᱮᱦᱮᱧ ᱠᱤ ᱟᱵᱚ ᱵᱟᱝᱞᱟ ᱵᱚᱱ ᱵᱤᱨᱳᱫᱷᱟ? ᱡᱮ ᱵᱟᱝᱞᱟ ᱫᱚ ᱟᱞᱚ ᱦᱩᱭ ᱦᱚᱪᱚᱱᱤᱡ? ᱟᱵᱚ ᱪᱮᱫ ᱵᱚᱱ ᱞᱟᱹᱭᱫᱟ? ᱡᱟᱦᱟᱸ ᱢᱮᱱᱟᱜᱼᱟ ᱚᱱᱟ ᱦᱚᱸ ᱟᱞᱮᱭᱟᱜ ᱦᱩᱭ ᱦᱚᱪᱚᱱᱤᱡ᱾ ᱛᱟᱦᱞᱮ ᱚᱸᱰᱮ ᱡᱩᱫᱤ ᱚᱞ ᱟᱠᱟᱱ ᱠᱷᱟᱱ ᱚᱞᱪᱤᱠᱤ ᱛᱮ, ᱟᱨ ᱡᱟᱦᱟᱸᱭ ᱠᱷᱚᱡᱽ ᱠᱟᱱᱟᱭ ᱡᱩᱫᱤ ᱮᱴᱟᱜ ᱵᱷᱟᱥᱟ ᱛᱮ ᱥᱮ ᱮᱴᱟᱜ ᱥᱠᱨᱤᱯᱴ ᱛᱮ ᱚᱞ ᱡᱩᱫᱤ ᱠᱷᱚᱡᱽ ᱠᱟᱱᱟ, ᱮᱴᱟᱜ ᱥᱠᱨᱤᱯᱴ ᱛᱮ ᱚᱞ ᱡᱚᱠᱷᱚᱱᱮ ᱠᱷᱚᱡᱽ ᱠᱟᱱᱟ, ᱟᱡ ᱚᱱᱟᱭ ᱫᱟᱹᱵᱤ ᱢᱟ᱾ ᱢᱮᱱᱠᱷᱟᱱ ᱦᱟᱹᱱᱤᱭᱟᱜ ᱤᱧ, ᱟᱢ ᱫᱚ, ᱟᱢᱟᱜ ᱤᱧ ᱵᱤᱨᱳᱫᱷ ᱛᱮ ᱤᱧ ᱱᱚᱣᱟᱧ ᱞᱟᱹᱭᱟ, ᱱᱚᱣᱟ ᱜᱮᱛᱚ ᱠᱨᱟᱭᱤᱢ ᱠᱟᱱᱟ᱾ ᱱᱚᱜᱼᱚ ᱱᱟ ᱜᱮ ᱱᱩᱠᱩ ᱡᱟᱦᱟᱸᱭ ᱠᱚ ᱛᱮᱦᱮᱧ ᱩᱱᱟᱹᱜ ᱯᱚᱱᱰᱤᱛ ᱠᱚ ᱞᱟᱹᱭᱚᱜ ᱠᱟᱱᱟ, ᱡᱷᱟ ᱜᱷᱟ ᱢᱟ ᱠᱷᱚ ᱚᱱᱠᱟ ᱠᱟᱛᱮ ᱠᱚ ᱨᱚᱲ ᱠᱟᱫᱟ᱾ ᱤᱧ ᱥᱳᱥᱟᱞ ᱢᱤᱰᱤᱭᱟ ᱨᱮ ᱧᱮᱞ ᱠᱟᱫᱟ, ᱚᱱᱟ ᱱᱤᱭᱮ ᱵᱷᱤᱰᱤᱭᱳᱧ ᱵᱮᱱᱟᱣ ᱠᱟᱫᱟ᱾ ᱱᱚᱜᱼᱚᱭ ᱡᱮ ᱩᱱᱠᱩ ᱢᱤᱫᱴᱟᱝ ᱢᱩᱨᱠᱷᱟᱢᱤ ᱚᱸᱰᱮ ᱢᱤᱫᱴᱟᱝ ᱢᱮᱱᱟᱜ ᱛᱟᱠᱚᱣᱟ, ᱯᱩᱨᱟᱹ ᱢᱩᱨᱠᱷᱟᱢᱤ ᱠᱟᱱᱟ᱾ ᱠᱟᱨᱚᱱ ᱚᱱᱠᱟ ᱠᱟᱛᱮ ᱫᱚ ᱵᱟᱝ ᱦᱩᱭᱩᱜᱼᱟ᱾ ᱚᱠᱟ ᱨᱮᱠᱚ ᱞᱟᱹᱭᱫᱟ, ᱚᱱᱛᱮ ᱫᱚ ᱟᱭᱳ ᱫᱚᱠᱚ ᱜᱚᱜᱚ ᱟᱠᱚᱣᱟ᱾ ᱟᱨᱮ ᱜᱚᱜᱚ ᱦᱚᱸ ᱚᱞ ᱜᱟᱱᱚᱜᱼᱟ, ᱟᱨ ᱟᱭᱳ ᱦᱚᱸ ᱚᱞ ᱜᱟᱱᱚᱜᱼᱟ᱾ ᱚᱱᱟ ᱜᱚᱜᱚ ᱥᱟᱞᱟᱜ, ᱜᱚᱜᱚ ᱠᱟᱱᱟᱭ ᱡᱟᱦᱟᱸᱭ, ᱟᱭᱳ ᱠᱟᱱᱟᱭ ᱩᱱᱤ, ᱚᱱᱠᱟ ᱠᱟᱛᱮ ᱫᱚ ᱚᱱᱟ ᱫᱚ ᱥᱠᱨᱤᱯᱴ ᱨᱮᱫᱚ ᱚᱱᱠᱟ ᱠᱟᱛᱮ ᱰᱤᱵᱮᱴ ᱫᱚ ᱵᱟᱭ ᱜᱟᱱᱚᱜᱼᱟ, ᱥᱮ ᱚᱱᱟ ᱨᱮᱱᱟᱜ ᱵᱤᱨᱳᱫᱷ ᱵᱟᱭ ᱜᱟᱱᱚᱜᱼᱟ᱾ ᱛᱮᱦᱮᱧ ᱡᱟᱦᱟᱸᱭ ᱱᱚᱣᱟ ᱠᱚ ᱵᱤᱨᱳᱫᱷ ᱮᱫᱟ, ᱢᱟᱱᱮ ᱱᱚᱣᱟ ᱫᱚ ᱢᱩᱨᱠᱷᱟᱢᱤ ᱪᱷᱟᱲᱟ ᱪᱮᱫ ᱦᱚᱸ ᱵᱟᱝ ᱠᱟᱱᱟ᱾ ᱟᱨ ᱤᱧ ᱞᱟᱦᱟ ᱨᱮᱜᱮᱧ ᱞᱟᱹᱭ ᱠᱮᱫᱟ, ᱱᱩᱠᱩ ᱱᱚᱜᱼᱚ ᱱᱚᱣᱟ ᱠᱚ ᱡᱟᱦᱟᱸ ᱠᱚ ᱢᱟᱱᱮ ᱢᱩᱨᱠᱷᱟᱢᱤᱭ ᱫᱟᱠᱚ, ᱢᱟᱱᱮ ᱵᱤᱨᱳᱫᱷ ᱠᱟᱛᱮ ᱠᱚ ᱢᱩᱨᱠᱷᱟᱢᱤᱭ ᱫᱟ, ᱱᱚᱣᱟ ᱨᱮᱱᱟᱜ ᱠᱟᱨᱚᱱ ᱤᱧ ᱞᱟᱦᱟ ᱫᱷᱟᱣ ᱢᱤᱫᱴᱟᱝ ᱵᱷᱤᱰᱤᱭᱳ ᱨᱤᱧ ᱞᱟᱹᱭ ᱠᱟᱫ ᱜᱮᱭᱟ, ᱱᱚᱣᱟ ᱨᱮᱱᱟᱜ ᱠᱟᱨᱚᱱ ᱫᱚ ᱪᱮᱫ ᱠᱟᱱᱟ᱾ ᱟᱫᱚ ᱛᱮᱦᱮᱧ ᱱᱚᱣᱟ ᱡᱟᱦᱟᱸ ᱟᱠᱚᱣᱟᱜ ᱩᱭᱦᱟᱹᱨ ᱥᱮ ᱟᱠᱚᱣᱟᱜ ᱱᱚᱣᱟ ᱵᱚᱠᱟᱢᱤ ᱠᱟᱱᱟ ᱡᱟᱦᱟᱸ, ᱚᱱᱟ ᱵᱚᱠᱟᱢᱤ ᱫᱚ ᱵᱮᱥᱤ ᱫᱤᱱ ᱵᱟᱝ ᱪᱟᱞᱟᱜᱼᱟ᱾ ᱠᱟᱨᱚᱱ ᱛᱮᱦᱮᱧ ᱟᱭᱤᱱᱤ ᱵᱮᱵᱚᱥᱛᱷᱟ ᱱᱚᱣᱟ ᱦᱟᱛᱟᱜᱼᱟ, ᱟᱨᱚ ᱡᱩᱫᱤ ᱱᱚᱝᱠᱟᱱᱟᱜ ᱦᱚᱭᱛᱳ ᱜᱷᱚᱴᱚᱱ ᱜᱷᱚᱴᱟᱜᱼᱟ, ᱱᱚᱣᱟ ᱟᱭᱤᱱᱤ ᱵᱮᱵᱚᱥᱛᱷᱟ ᱦᱟᱛᱟᱣᱟᱭ᱾ ᱠᱟᱨᱚᱱ ᱵᱷᱟᱨᱚᱛ ᱫᱤᱥᱚᱢ ᱫᱚ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ᱾ ᱱᱟᱱᱟ ᱡᱟᱹᱛᱤ, ᱱᱟᱱᱟ ᱵᱷᱮᱫ ᱢᱮᱱᱟᱜᱼᱟ, ᱱᱟᱱᱟ ᱫᱷᱚᱨᱢᱚ ᱢᱮᱱᱟᱜᱼᱟ᱾ ᱦᱮᱸ, ᱟᱫᱚ ᱚᱱᱠᱟ ᱞᱮᱠᱟᱛᱮ ᱛᱮᱦᱮᱧ ᱟᱯᱟᱱ ᱟᱹᱯᱤᱱᱟᱜ, ᱡᱟᱦᱟᱸᱭᱟᱜ ᱜᱮ, ᱢᱟᱱᱮ, ᱡᱟᱦᱟᱸ ᱜᱮ ᱠᱟᱱ ᱛᱟᱭᱟ, ᱡᱩᱫᱤ ᱟᱡ ᱮ ᱢᱚᱱᱮ ᱞᱮᱫᱟ ᱤᱧᱟᱹᱜ ᱱᱚᱣᱟ ᱥᱚᱴᱷᱤᱠ ᱠᱟᱱᱟ, ᱛᱟᱦᱞᱮ ᱚᱱᱟ ᱥᱚᱴᱷᱤᱠ ᱟᱡ ᱢᱚᱱᱮ ᱠᱟᱛᱮ ᱟᱡ ᱚᱱᱟ ᱠᱚ ᱥᱚᱨᱠᱟᱨᱤ ᱵᱷᱟᱵᱽᱛᱮ ᱚᱸᱰᱮ ᱚᱞᱚᱜ ᱠᱟᱱᱟ, ᱚᱱᱟ ᱚᱞ ᱠᱟᱱᱟ, ᱚᱱᱟ ᱟᱢᱮᱢ ᱵᱤᱨᱳᱫᱷ ᱠᱟᱫᱟ ᱥᱮ ᱚᱱᱟᱢ ᱢᱩᱪᱷᱟᱹᱣ ᱠᱟᱫᱟ, ᱟᱫᱚ ᱚᱱᱟ ᱫᱚ ᱡᱟᱦᱟᱸ ᱟᱭᱤᱱᱤ ᱵᱮᱵᱚᱥᱛᱷᱟ ᱢᱮᱱᱟᱜᱼᱟ, ᱚᱱᱟ ᱠᱚ ᱦᱟᱛᱟᱣ ᱛᱮ, ᱦᱟᱛᱟᱣ ᱠᱚ, ᱦᱟᱛᱟᱣ ᱫᱟᱲᱮᱭᱟᱜᱼᱟ᱾ ᱨᱟᱭᱱᱟᱛᱷ ᱜᱚᱝᱠᱮ, ᱵᱩᱡᱷᱟᱹᱣ ᱮᱱ ᱜᱮᱭᱟ᱾ ᱟᱭᱢᱟ ᱥᱟᱨᱦᱟᱣ᱾ ᱛᱮᱦᱮᱧ ᱟᱵᱚ ᱵᱚᱱ ᱧᱟᱢ ᱞᱮᱫ ᱠᱤᱱᱟ ᱱᱚᱰᱮ ᱦᱮᱢᱵᱨᱚᱢ ᱜᱚᱝᱠᱮ, ᱚᱱᱟ ᱥᱟᱶᱛᱮ ᱨᱟᱭᱱᱟᱛᱷ ᱦᱟᱸᱥᱫᱟ ᱜᱚᱝᱠᱮ ᱵᱚᱱ ᱧᱟᱢ ᱞᱮᱫ ᱛᱟᱦᱮᱸᱫ, ᱡᱟᱦᱟᱸ ᱞᱮᱠᱟ ᱫᱚ ᱚᱞᱪᱤᱠᱤ ᱤᱫᱤ ᱠᱟᱛᱮ ᱵᱚᱱ ᱠᱟᱛᱷᱟᱭᱮᱱᱟ᱾ ᱱᱤᱛ ᱡᱟᱦᱟᱸ ᱞᱮᱠᱟ ᱫᱚᱵᱚᱱ ᱧᱮᱞ ᱮᱫᱟ, ᱚᱞᱪᱤᱠᱤ ᱨᱮᱱᱟᱜ ᱵᱤᱨᱳᱫᱷ ᱦᱩᱭᱩᱜ ᱠᱟᱱᱟ, ᱱᱚᱣᱟ ᱵᱤᱨᱳᱫᱷ ᱮᱠᱟᱞ ᱞᱟᱹᱠᱛᱤ ᱵᱟᱝ ᱠᱟᱱᱟ᱾ ᱟᱭᱢᱟ ᱥᱟᱨᱦᱟᱣ, ᱡᱟᱦᱟᱸ ᱛᱤᱱᱟᱹᱜ ᱜᱚᱝᱠᱮ ᱠᱚᱵᱚᱱ ᱡᱚᱯᱲᱟᱣ ᱞᱮᱱᱟ᱾ ᱮᱱᱠᱷᱟᱱ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱟᱯᱮ ᱠᱚᱣᱟᱜ ᱡᱟᱦᱟᱸ ᱚᱯᱤᱱᱤᱭᱚᱱ, ᱟᱯᱮ ᱠᱚᱣᱟᱜ ᱡᱟᱦᱟᱸ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱡᱟᱦᱟᱸ ᱞᱮᱠᱟ ᱱᱤᱛ ᱟᱵᱚᱱᱟᱜ ᱡᱟᱦᱟᱸ ᱥᱟᱱᱛᱟᱲᱤ ᱯᱟᱹᱨᱥᱤ, ᱥᱟᱱᱛᱟᱲᱤ ᱯᱟᱹᱨᱥᱤ ᱨᱮᱱᱟᱜ ᱡᱟᱦᱟᱸ ᱚᱞᱪᱤᱠᱤ ᱥᱠᱨᱤᱯᱴ, ᱱᱚᱣᱟ ᱮᱠᱟᱞ ᱵᱤᱨᱳᱫᱷ ᱞᱟᱹᱠᱛᱤ ᱵᱟᱝ ᱠᱟᱱᱟ᱾ ᱟᱨ ᱪᱮᱫᱟᱜ ᱥᱮ ᱟᱯᱮ ᱥᱮᱬᱟᱭ ᱛᱟᱵᱚᱱ ᱯᱮ᱾ ᱟᱨ ᱵᱟᱝ ᱯᱮ ᱚᱞ ᱠᱷᱟᱱ ᱫᱚ ᱟᱞᱚᱯᱮ ᱚᱞᱟ, ᱢᱮᱱᱠᱷᱟᱱ ᱵᱤᱨᱳᱫᱷ ᱟᱞᱚᱯᱮ ᱵᱤᱨᱳᱫᱷ ᱛᱟᱵᱚᱱᱟ᱾ ᱢᱮᱱᱠᱷᱟᱱ ᱟᱭᱢᱟ ᱥᱟᱨᱦᱟᱣ ᱫᱤᱥᱚᱢ ᱦᱚᱲ ᱠᱚ, ᱟᱯᱮ ᱠᱚᱣᱟᱜ ᱡᱟᱦᱟᱸ ᱚᱯᱤᱱᱤᱭᱚᱱ ᱱᱤᱦᱟᱹᱛ ᱦᱟᱸᱜ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾